ᱡᱚᱦᱟᱨ ᱫᱤᱱᱟᱹᱢ ᱴᱤᱵᱷᱤ ᱨᱮ ᱛᱮᱦᱮᱧᱟᱜ ᱢᱤᱫ ᱢᱟᱨᱟᱝ ᱫᱟᱢᱟᱱ ᱫᱷᱚᱨᱚᱢ ᱠᱟᱛᱷᱟ ᱛᱮ ᱥᱮᱴᱮᱨᱮᱱᱟ ᱤᱱᱜᱮ ᱥᱚᱨᱮᱱ ᱥᱤᱯᱟᱹᱦᱤ᱾ ᱫᱟᱸᱥᱟᱭ ᱪᱟᱸᱫᱚ ᱵᱚᱞᱚᱭᱮᱱᱟᱭ, ᱫᱟᱸᱥᱟᱭ ᱫᱟᱬᱟᱱ ᱥᱮ ᱫᱟᱸᱥᱟᱭ ᱮᱱᱮᱡ ᱥᱮ ᱫᱟᱸᱥᱟᱭ ᱯᱚᱨᱚᱵᱽ ᱫᱚ ᱚᱠᱟ ᱠᱷᱚᱱ ᱦᱮᱡ ᱮᱱᱟ, ᱪᱮᱫ ᱞᱟᱹᱜᱤᱫ ᱫᱟᱸᱥᱟᱭ ᱮᱱᱮᱡ ᱵᱚᱱ ᱥᱮᱱᱚᱜᱼᱟ, ᱚᱱᱟ ᱵᱚᱱ ᱵᱟᱰᱟᱭᱟ᱾ ᱥᱮ ᱟᱵᱚᱱᱟᱜ ᱥᱟᱱᱛᱟᱲ ᱠᱚᱣᱟᱜ ᱫᱷᱚᱨᱚᱢ ᱯᱩᱛᱷᱤ ᱡᱚᱢᱥᱤᱢ ᱵᱤᱱᱛᱤ ᱪᱮᱫ ᱮ ᱢᱮᱱᱫᱟᱭ, ᱟᱸᱡᱚᱢᱟᱵᱚᱱ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱟᱹᱱ ᱥᱚᱢᱟᱭ ᱠᱤᱥᱠᱩ ᱜᱚᱢᱠᱮ ᱫᱟᱸᱥᱟᱭ ᱤᱫᱤ ᱠᱟᱛᱮ ᱪᱮᱫ ᱮ ᱢᱮᱱ ᱛᱟᱵᱚᱱᱟᱭ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱱᱚᱜᱼᱚᱭ ᱛᱮᱦᱮᱧ ᱫᱟᱸᱥᱟᱭ ᱵᱚᱸᱜᱟ ᱧᱩᱨ ᱟᱠᱟᱱᱟ᱾ ᱫᱮᱥ ᱫᱤᱥᱚᱢ ᱨᱮ, ᱱᱚᱣᱟ ᱜᱚᱴᱟ ᱵᱷᱟᱨᱚᱛ ᱫᱤᱥᱚᱢ ᱨᱮ ᱟᱵᱚ ᱢᱟᱨᱟᱝ ᱵᱩᱨᱩ ᱟᱹᱭᱩᱨ ᱥᱚᱛᱚ ᱦᱚᱲ ᱯᱤᱞᱪᱩ ᱦᱚᱯᱚᱱ ᱨᱮᱱ ᱵᱤᱨᱟᱹᱫᱟᱹᱞᱤ ᱠᱚ ᱢᱚᱧᱪᱚᱯᱩᱨᱤ ᱨᱮ ᱟᱹᱛ ᱠᱷᱚᱱᱟᱜ ᱥᱤᱨᱡᱟᱹ ᱵᱤᱡᱟᱹᱣ ᱠᱟᱛᱮᱫ ᱟᱵᱚᱣᱟᱜ ᱫᱷᱚᱨᱚᱢ ᱵᱮᱲᱦᱟᱭ ᱛᱮ ᱡᱤᱭᱚᱱ ᱵᱚᱱ ᱠᱷᱟᱸᱰᱟᱣ ᱮᱫᱟ᱾ ᱱᱚᱣᱟ ᱫᱟᱸᱥᱟᱭ ᱨᱮᱱᱟᱜ ᱡᱟᱦᱟᱸ ᱛᱮᱛᱮᱫ, ᱫᱟᱸᱥᱟᱭ ᱚᱠᱟ ᱠᱷᱚᱱ ᱦᱮᱡ ᱮᱱ ᱛᱟᱵᱚᱱᱟ, ᱛᱮᱦᱮᱧ ᱫᱟᱸᱥᱟᱭ ᱪᱮᱫᱟᱜ ᱵᱚᱱ ᱫᱟᱬᱟᱱ ᱠᱟᱱᱟ, ᱚᱱᱟ ᱨᱮᱱᱟᱜ ᱢᱤᱫ ᱵᱟᱨ ᱠᱟᱛᱷᱟ ᱞᱟᱹᱭᱮᱫ ᱛᱟᱵᱚᱱᱟᱹᱧ᱾ ᱫᱟᱸᱥᱟᱭ ᱫᱚ ᱡᱚᱢᱥᱤᱢ ᱵᱤᱱᱛᱤ ᱨᱮᱱᱟᱜ ᱦᱤᱸᱥ ᱠᱷᱚᱱᱟᱜ ᱵᱚᱱ ᱯᱟᱸᱡᱟ ᱞᱮᱠᱷᱟᱱ ᱧᱮᱞ ᱟᱵᱚᱱ ᱡᱮ ᱱᱚᱣᱟ ᱫᱟᱸᱥᱟᱭ ᱨᱮᱱᱟᱜ ᱡᱟᱦᱟᱸ ᱵᱚᱸᱜᱟ ᱵᱩᱨᱩ ᱨᱮᱱᱟᱜ ᱠᱟᱹᱢᱤ ᱦᱚᱨᱟ, ᱫᱟᱸᱥᱟᱭ ᱫᱟᱬᱟᱱ ᱨᱮᱱᱟᱜ ᱠᱟᱹᱢᱤ ᱦᱚᱨᱟ, ᱴᱷᱟᱹᱠᱨᱟᱹᱱ ᱨᱮᱱᱟᱜ ᱥᱩᱱᱩᱢ ᱥᱤᱸᱫᱩᱨ ᱟᱥᱚᱞ ᱨᱮᱱᱟᱜ ᱠᱟᱹᱢᱤ ᱦᱚᱨᱟ, ᱛᱮᱦᱮᱧ ᱢᱚᱧᱪᱚᱯᱩᱨᱤ ᱨᱮ ᱟᱵᱚ ᱛᱟᱞᱟᱨᱮ ᱥᱟᱹᱨᱤ ᱫᱷᱚᱨᱚᱢ ᱨᱮᱱᱟᱜ ᱦᱤᱸᱥ ᱨᱮ ᱟᱹᱛᱤᱧ ᱟᱠᱟᱱ ᱫᱚ, ᱡᱚᱢᱥᱤᱢ ᱵᱤᱱᱛᱤ ᱨᱮᱭᱟᱜ ᱠᱟᱛᱷᱟ ᱞᱮᱠᱟᱛᱮ ᱢᱚᱧᱪᱚᱯᱩᱨᱤ ᱨᱮ ᱴᱷᱟᱹᱠᱩᱨ ᱢᱟᱹᱱᱢᱤ ᱥᱤᱨᱡᱚᱱ ᱠᱮᱫ ᱵᱚᱱᱟ, ᱱᱩᱠᱩ ᱢᱟᱹᱱᱢᱤ ᱦᱚᱯᱚᱱ ᱠᱚ ᱞᱤᱴᱟᱹᱭ ᱟᱹᱭᱩᱨ ᱥᱚᱛᱚ ᱠᱮᱫ ᱵᱚᱱᱟ, ᱦᱟᱨᱟ ᱠᱮᱫ ᱵᱚᱱᱟᱭ, ᱵᱩᱨᱩ ᱠᱮᱫ ᱵᱚᱱᱟᱭ᱾ ᱴᱷᱟᱹᱠᱩᱨ ᱟᱭᱟᱜ ᱥᱮᱨᱢᱟᱯᱩᱨᱤ ᱨᱮᱱᱟᱜ ᱟᱭᱟᱜ ᱠᱟᱹᱢᱤ ᱨᱮᱱᱟᱜ ᱡᱟᱦᱟᱸ ᱦᱚᱨᱟ ᱛᱟᱭ, ᱦᱤᱸᱥ ᱛᱟᱭ, ᱢᱚᱧᱪᱚᱯᱩᱨᱤ ᱨᱮ ᱢᱟᱹᱱᱢᱤ ᱛᱟᱞᱟᱨᱮ ᱫᱟᱨᱥᱟ ᱫᱟᱞᱮ ᱞᱟᱹᱜᱤᱫ ᱜᱮ ᱢᱟᱹᱱᱢᱤ ᱥᱤᱨᱡᱚᱱ ᱠᱮᱫ ᱵᱚᱱᱟ᱾ ᱴᱷᱟᱹᱠᱩᱨᱟᱜ ᱤᱛᱟᱹᱫ ᱟᱨᱥᱮ ᱡᱚᱢ ᱠᱟᱛᱮ ᱢᱚᱧᱪᱚᱯᱩᱨᱤ ᱨᱮ ᱴᱷᱟᱹᱠᱩᱨᱟᱜ ᱠᱟᱛᱷᱟ ᱵᱚᱱ ᱜᱟᱦᱟᱣᱟ, ᱟᱨᱚ ᱠᱟᱹᱢᱤ ᱠᱤᱥᱱᱤ ᱠᱟᱛᱮ ᱴᱷᱟᱹᱠᱩᱨ ᱴᱷᱮᱱ ᱵᱚᱱ ᱨᱩᱣᱟᱹᱲ ᱥᱮᱱᱟ, ᱱᱚᱣᱟ ᱞᱟᱹᱜᱤᱫ ᱜᱮ ᱢᱟᱹᱱᱢᱤ ᱥᱤᱨᱡᱚᱱ ᱨᱮᱱᱟᱜ ᱠᱟᱛᱷᱟ ᱴᱷᱟᱹᱠᱩᱨᱮ ᱢᱚᱱ ᱥᱩᱵᱟᱹ ᱞᱮᱫ ᱛᱮ ᱥᱤᱨᱡᱟᱹᱣ ᱞᱮᱫ ᱵᱚᱱᱟᱭ᱾ ᱢᱮᱱᱠᱷᱟᱱ ᱞᱤᱴᱟᱹ ᱟᱵᱚ ᱥᱟᱶᱛᱮ ᱛᱟᱦᱮᱸ ᱠᱟᱛᱮ ᱨᱮᱦᱚᱸ ᱢᱟᱹᱱᱢᱤ ᱦᱚᱯᱚᱱ ᱠᱚ ᱢᱤᱫ ᱚᱠᱛᱚ ᱴᱷᱟᱹᱠᱩᱨᱟᱜ ᱠᱟᱛᱷᱟ ᱠᱚ ᱵᱟᱠᱚ ᱵᱟᱛᱟᱣ ᱞᱮᱫᱟ, ᱞᱤᱴᱟᱹᱣᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ᱾ ᱮᱱᱠᱷᱟᱱ ᱥᱮᱨᱢᱟᱯᱩᱨᱤ ᱨᱮ ᱴᱷᱟᱹᱠᱩᱨᱮ ᱨᱟᱸᱜᱟᱣ ᱮᱱᱟ᱾ ᱴᱷᱟᱹᱠᱩᱨᱮ ᱨᱟᱸᱜᱟᱣ ᱮᱱ ᱠᱷᱟᱱ ᱴᱷᱟᱹᱠᱩᱨᱮ ᱢᱮᱱ ᱠᱮᱫᱟ, ᱱᱩᱠᱩ ᱢᱚᱧᱪᱚᱯᱩᱨᱤ ᱨᱮ ᱢᱟᱹᱱᱢᱤᱧ ᱥᱤᱨᱡᱚᱱ ᱠᱮᱫ ᱠᱚᱣᱟ, ᱱᱩᱠᱩ ᱤᱧᱟᱹᱜ ᱠᱟᱛᱷᱟ ᱨᱮ ᱵᱟᱠᱚ ᱥᱟᱹᱦᱤ ᱡᱩᱦᱤ ᱛᱮ ᱵᱟᱠᱚ ᱛᱟᱲᱟᱢ ᱞᱮᱱᱟ, ᱞᱤᱴᱟᱹᱣᱟᱜ ᱠᱟᱛᱷᱟ ᱠᱚ ᱠᱚᱞᱥᱟ ᱢᱟᱸᱜᱟᱞ ᱠᱮᱫᱟ᱾ ᱛᱚ ᱱᱩᱠᱩ ᱫᱚᱧ ᱵᱮᱫᱷᱚᱨᱚᱢ ᱛᱮᱠᱚ ᱯᱟᱱᱛᱮᱭᱮᱱ ᱢᱟᱹᱱᱢᱤ ᱠᱚᱫᱚᱧ ᱫᱷᱟᱥᱟᱣ ᱜᱤᱰᱤ ᱠᱟᱠᱚᱣᱟ᱾ ᱚᱱᱟ ᱫᱷᱟᱥᱟᱣ ᱨᱮ ᱟᱵᱚᱣᱟᱜ ᱫᱟᱸᱥᱟᱭ ᱨᱮᱱᱟᱜ ᱠᱟᱹᱢᱤ ᱦᱚᱨᱟ, ᱢᱟᱹᱱᱢᱤ ᱫᱷᱟᱹᱥᱩᱲ ᱠᱚᱨᱮᱱᱟᱜ ᱠᱟᱹᱢᱤ ᱦᱚᱨᱟ ᱨᱮ ᱥᱮ ᱴᱷᱟᱹᱠᱩᱨ ᱥᱮᱨᱢᱟᱯᱩᱨᱤ ᱠᱷᱚᱱ ᱟᱭᱟᱜ ᱨᱟᱹᱜᱤ ᱥᱮᱸᱜᱮᱞ ᱢᱟᱹᱱᱢᱤ ᱪᱮᱛᱟᱱ ᱨᱮᱭ ᱟᱹᱲᱛᱤ ᱠᱮᱫᱟ᱾ ᱮᱱᱠᱷᱟᱱ ᱥᱮ ᱴᱷᱟᱹᱠᱩᱨᱟᱜ ᱨᱟᱹᱜᱤ ᱥᱮᱸᱜᱮᱞ ᱥᱮᱨᱢᱟᱯᱩᱨᱤ ᱠᱷᱚᱱ 12 ᱥᱤᱧ 12 ᱧᱤᱫᱟᱹ ᱥᱮᱸᱜᱮᱞ ᱫᱟᱜ ᱢᱚᱧᱪᱚᱯᱩᱨᱤ ᱨᱮ ᱥᱤᱧ ᱵᱤᱨ ᱢᱟᱹᱱᱢᱤ ᱨᱮ ᱡᱟᱰᱟᱢ ᱡᱟᱰᱟᱢ ᱡᱟᱹᱲᱤᱭᱮᱱᱟ᱾ ᱥᱮᱨᱢᱟᱯᱩᱨᱤ ᱠᱷᱚᱱ ᱴᱷᱟᱹᱠᱩᱨ ᱯᱩᱦᱟᱹᱭ ᱟᱲᱟᱜ ᱠᱮᱫ ᱠᱚᱣᱟ, ᱢᱮᱱᱮᱠ ᱡᱤᱵᱟᱱᱩ ᱵᱷᱟᱭᱨᱟᱥ ᱟᱲᱟᱜ ᱠᱮᱫ ᱠᱚᱣᱟ᱾ ᱢᱟᱹᱱᱢᱤᱭᱟᱜ ᱜᱷᱟᱱᱴᱟ ᱵᱟᱲᱮ ᱯᱟᱠᱟᱲᱤ ᱧᱩᱛᱩᱢᱟᱱ ᱱᱚᱣᱟ ᱦᱚᱲᱢᱚ ᱨᱮ, ᱦᱚᱲᱢᱚ ᱡᱤᱣᱤ ᱨᱮ ᱵᱚᱞᱚ ᱠᱟᱛᱮᱫ ᱢᱟᱹᱱᱢᱤᱭᱟᱜ ᱦᱚᱲᱢᱚ ᱠᱚ ᱱᱟᱥᱟᱣ ᱨᱮᱱᱟᱜ ᱠᱟᱹᱢᱤ ᱯᱟᱱᱛᱮ ᱠᱮᱫᱟ᱾ ᱮᱱᱠᱷᱟᱱ ᱥᱮᱨᱢᱟᱯᱩᱨᱤ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟᱭ, "ᱮ ᱜᱚᱸᱥᱟᱭ, ᱟᱢ ᱡᱩᱫᱤ ᱱᱩᱠᱩ ᱢᱟᱹᱱᱢᱤᱢ ᱪᱟᱵᱟ ᱠᱚ ᱛᱟᱞᱟᱝᱟ, ᱛᱟᱦᱚᱞᱮ ᱟᱞᱟᱝᱟᱜ ᱜᱮ ᱵᱟᱹᱲᱤᱡᱚᱜᱼᱟ᱾ ᱫᱮ ᱤᱧ ᱢᱚᱧᱪᱚᱯᱩᱨᱤ ᱠᱷᱚᱱ ᱞᱤᱴᱟᱹ ᱦᱚᱦᱚ ᱠᱟᱛᱮᱫ ᱢᱟᱹᱱᱢᱤ ᱟᱞᱟᱝᱟᱜ ᱠᱟᱛᱷᱟ ᱜᱟᱦᱟᱣ ᱞᱟᱹᱜᱤᱫ, ᱟᱢ ᱢᱟᱱᱟᱣ ᱢᱮ ᱞᱟᱹᱜᱤᱫ, ᱟᱢᱟᱜ ᱠᱟᱛᱷᱟ ᱠᱚ ᱥᱟᱹᱦᱤ ᱡᱩᱦᱤ ᱠᱟᱛᱮ ᱟᱠᱚᱣᱟᱜ ᱡᱤᱭᱚᱱ ᱰᱟᱸᱰᱟ ᱨᱮᱠᱚ ᱟᱹᱛᱤᱧ ᱢᱟ, ᱚᱱᱟ ᱠᱟᱹᱢᱤ ᱦᱚᱨᱟᱧ ᱥᱟᱵ ᱮᱫᱟ᱾" ᱛᱟᱦᱚᱞᱮ ᱥᱮᱨᱢᱟᱯᱩᱨᱤ ᱠᱷᱚᱱ ᱴᱷᱟᱹᱠᱨᱟᱹᱱ ᱞᱤᱴᱟᱹ ᱢᱚᱧᱪᱚᱯᱩᱨᱤ ᱠᱷᱚᱱᱮ ᱦᱚᱦᱚ ᱤᱫᱤ ᱠᱮᱫᱮ ᱛᱮ ᱢᱮᱛᱟᱫᱮ, "ᱮ ᱞᱤᱴᱟᱹ, ᱟᱢ ᱛᱚ ᱱᱚᱜᱼᱚᱭ ᱢᱟᱹᱱᱢᱤ ᱟᱹᱭᱩᱨ ᱥᱚᱸᱜᱮ ᱢᱮᱱᱟᱜ ᱢᱮᱭᱟ᱾ ᱴᱷᱟᱹᱠᱩᱨ ᱢᱟ ᱱᱚᱜᱼᱚᱭ ᱨᱟᱸᱜᱟᱣᱮᱱ ᱫᱚ, ᱥᱮᱸᱜᱮᱞ ᱫᱟᱜ ᱡᱟᱹᱲᱤ ᱠᱮᱫ ᱫᱚ, ᱢᱟᱹᱱᱢᱤ ᱫᱷᱟᱥᱟᱣ ᱠᱚᱨᱮᱱᱟᱜ ᱠᱟᱹᱢᱤ ᱦᱚᱨᱟ ᱥᱟᱵ ᱠᱮᱫ ᱫᱚ, ᱢᱟᱹᱱᱢᱤ ᱠᱚ ᱫᱷᱟᱥᱟᱣ ᱠᱟᱛᱮ ᱠᱚ ᱜᱚᱡ ᱱᱟᱥᱟᱣ ᱞᱮᱱᱠᱷᱟᱱ ᱫᱚ, ᱛᱟᱦᱚᱞᱮ ᱪᱤᱞᱤᱢ ᱟᱹᱭᱩᱨ ᱠᱚᱣᱟ?" ᱛᱟᱦᱚᱞᱮ ᱞᱤᱴᱟᱹᱭ ᱢᱮᱱ ᱠᱮᱫᱟ, "ᱦᱮᱸ ᱭᱳ, ᱛᱟᱦᱚᱞᱮ ᱪᱮᱫ ᱤᱧ ᱪᱤᱠᱟᱹᱭᱟ? ᱢᱟᱹᱱᱢᱤ ᱥᱚᱸᱜᱮ ᱜᱟᱛᱮ ᱠᱟᱛᱮ ᱢᱟ ᱢᱤᱱᱟᱹᱧ ᱜᱮ, ᱢᱟᱹᱱᱢᱤ ᱤᱧᱟᱹᱜ ᱠᱟᱛᱷᱟ ᱠᱚ ᱵᱟᱠᱚ ᱵᱟᱛᱟᱣ ᱮᱫᱟ, ᱠᱚᱞᱥᱟ ᱢᱟᱸᱜᱟᱞ ᱫᱟᱠᱚ, ᱱᱤᱛᱚᱜ ᱤᱧ ᱡᱚᱨᱟᱵᱩᱨᱤ ᱞᱮᱠᱷᱟᱱ ᱵᱟᱠᱚ ᱜᱟᱛᱮᱧᱟ ᱦᱟᱸᱜ, ᱛᱟᱦᱚᱞᱮ ᱚᱠᱚᱭ ᱱᱩᱠᱩ ᱫᱚ ᱫᱷᱚᱨᱚᱢ ᱦᱚᱨᱛᱮ ᱟᱹᱭᱩᱨ ᱠᱚᱣᱟ, ᱚᱠᱚᱭ ᱥᱤᱠᱷᱟᱹ ᱯᱟᱲᱦᱟᱣ ᱠᱚᱣᱟ? ᱛᱟᱦᱚᱞᱮ ᱪᱮᱫ ᱦᱩᱭᱩᱜᱼᱟ ᱭᱳ?" ᱛᱟᱦᱚᱞᱮ ᱴᱷᱟᱹᱠᱨᱟᱹᱱᱮ ᱢᱮᱱ ᱠᱮᱫᱟ, "ᱴᱷᱟᱹᱠᱩᱨᱟᱜ ᱨᱟᱹᱜᱤ ᱤᱧ ᱞᱟᱲᱮᱡ ᱦᱟᱛᱟᱲ ᱠᱤᱫᱟᱹᱧ, ᱟᱢ ᱥᱮᱨᱢᱟᱯᱩᱨᱤ ᱠᱷᱚᱱ ᱴᱷᱟᱹᱠᱩᱨᱟᱜ ᱞᱤᱯᱷᱩᱨ ᱯᱟᱭᱜᱚᱱ ᱠᱚᱞᱜᱟ ᱟᱨ ᱤᱧᱟᱹᱜ ᱥᱟᱹᱲᱤ, ᱥᱟᱝᱠᱷᱟ ᱥᱮ ᱥᱩᱱᱩᱢ ᱥᱤᱸᱫᱩᱨ ᱢᱚᱧᱪᱚᱯᱩᱨᱤ ᱛᱮ ᱫᱩ ᱤᱫᱤ ᱢᱮ᱾ ᱟᱹᱞᱤᱧᱟᱜ ᱥᱟᱯᱟᱵ ᱦᱚᱨᱚᱜ ᱠᱟᱛᱮᱫ ᱢᱚᱧᱪᱚᱯᱩᱨᱤ ᱨᱮᱱ ᱢᱟᱹᱱᱢᱤ ᱠᱚ, ᱠᱚᱲᱟ ᱦᱚᱯᱚᱱ ᱠᱚ ᱟᱹᱞᱤᱧᱟᱜ ᱥᱟᱡᱽ ᱦᱚᱨᱚᱜ ᱠᱟᱛᱮᱫ ᱟᱹᱞᱤᱧᱟᱜ ᱜᱟᱦᱟᱣ ᱢᱮᱛᱟ ᱠᱚᱢ᱾ ᱥᱮᱨᱢᱟᱯᱩᱨᱤ ᱠᱷᱚᱱ ᱴᱷᱟᱹᱠᱩᱨ ᱱᱚᱣᱟᱧ ᱩᱫᱩᱜ ᱟᱭ ᱠᱷᱟᱱ ᱴᱷᱟᱹᱠᱩᱨᱟᱜ ᱨᱟᱹᱜᱤ ᱞᱟᱲᱮᱡ ᱞᱮᱱᱠᱷᱟᱱ ᱫᱚ ᱩᱱᱠᱩ ᱢᱟᱹᱱᱢᱤ ᱵᱟᱭ ᱫᱷᱟᱥᱟᱣ ᱠᱚᱣᱟ᱾" ᱛᱟᱦᱚᱞᱮ ᱟᱨ 12 ᱜᱚᱴᱟᱝ ᱜᱩᱨᱩ ᱵᱚᱸᱜᱟ ᱴᱷᱟᱹᱠᱨᱟᱹᱱ ᱞᱤᱴᱟᱹᱭ ᱠᱩᱞ ᱟᱫᱮᱭᱟ ᱡᱮ ᱱᱩᱠᱩ ᱢᱟᱹᱱᱢᱤ ᱴᱷᱮᱱ ᱥᱮᱱ ᱠᱟᱛᱮᱫ ᱟᱠᱚ ᱜᱩᱨᱩ ᱟᱨ ᱪᱮᱞᱟ ᱥᱟᱹᱜᱟᱹᱭ ᱛᱚᱞ ᱠᱟᱛᱮᱫ ᱟᱹᱞᱤᱧᱟᱜ ᱥᱩᱱᱩᱢ ᱥᱤᱸᱫᱩᱨ ᱩᱱᱠᱩ ᱟᱛᱮ ᱢᱚᱧᱪᱚᱯᱩᱨᱤ ᱟᱥᱮᱱ ᱢᱮ᱾ ᱫᱷᱚᱨᱚᱢ ᱜᱩᱨᱩ, ᱠᱟᱹᱢᱨᱩ ᱜᱩᱨᱩ, ᱵᱷᱩᱣᱟᱹᱝ ᱜᱩᱨᱩ, ᱥᱤᱫ ᱜᱩᱨᱩ, ᱥᱤᱫᱚ ᱜᱩᱨᱩ, ᱱᱚᱝᱠᱟ 12 ᱜᱚᱴᱟᱝ ᱜᱩᱨᱩ ᱵᱚᱸᱜᱟ ᱥᱮᱨᱢᱟᱯᱩᱨᱤ ᱠᱷᱚᱱ ᱞᱤᱴᱟᱹ ᱥᱟᱶᱛᱮ ᱥᱩᱛᱩᱜ ᱠᱟᱛᱮ ᱢᱚᱧᱪᱚᱯᱩᱨᱤ ᱠᱚ ᱟᱬᱜᱚᱭᱮᱱᱟ᱾ ᱫᱷᱚᱨᱚᱢ ᱜᱩᱨᱩ ᱫᱚ ᱢᱟᱹᱱᱢᱤᱭᱟᱜ ᱡᱟᱦᱟᱸ ᱫᱷᱚᱨᱚᱢ ᱱᱟᱥᱟᱣ ᱟᱠᱟᱱ, ᱚᱱᱟ ᱫᱷᱚᱨᱚᱢ ᱥᱚᱡᱷᱮ ᱞᱟᱹᱜᱤᱫ ᱱᱩᱠᱩᱭ ᱯᱟᱱᱛᱮ ᱠᱮᱫ ᱠᱚᱣᱟ, ᱱᱩᱠᱩ ᱟᱹᱭᱩᱨ ᱠᱮᱫ ᱠᱚᱣᱟ᱾ ᱠᱟᱢᱨᱩ ᱜᱩᱨᱩ ᱫᱚ ᱱᱩᱠᱩᱣᱟᱜ ᱨᱳᱜᱽ ᱟᱡᱟᱨ ᱵᱮᱥ ᱠᱷᱚᱱᱟᱜ ᱨᱟᱱ ᱢᱩᱨᱜᱟᱹᱱ ᱮ ᱥᱮᱬᱟᱣᱟᱫ ᱠᱚᱣᱟ᱾ ᱵᱷᱩᱣᱟᱹᱝ ᱜᱩᱨᱩ ᱫᱚ ᱱᱩᱠᱩᱣᱟᱜ ᱦᱚᱲᱢᱚ ᱵᱷᱩᱣᱟᱹᱝ ᱥᱚᱡᱷᱮ ᱞᱟᱹᱜᱤᱫ ᱱᱚᱣᱟ ᱮᱱᱮᱡ ᱥᱮᱨᱮᱧ ᱮ ᱥᱮᱬᱟᱣᱟᱫ ᱠᱚᱣᱟ᱾ ᱚᱱᱠᱟ ᱞᱮᱠᱟᱛᱮ ᱪᱮᱢᱮᱧ ᱜᱩᱨᱩ, ᱱᱚᱨᱥᱤᱝ ᱜᱩᱨᱩ, ᱥᱟᱱᱟᱢ ᱦᱚᱲᱜᱮ ᱱᱩᱠᱩ ᱢᱟᱹᱱᱢᱤ ᱠᱚ ᱵᱮᱥ ᱨᱮᱱᱟᱜ ᱠᱟᱹᱢᱤ ᱦᱚᱨᱟ ᱠᱚ ᱥᱟᱵ ᱠᱮᱫᱟ᱾ ᱮᱱᱠᱷᱟᱱ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱱᱚᱣᱟ ᱧᱮᱞ ᱨᱮᱠᱤᱱ ᱛᱟᱦᱮᱸᱭᱮᱱᱟ, ᱢᱚᱧᱪᱚᱯᱩᱨᱤ ᱨᱮ ᱢᱟᱹᱱᱢᱤ ᱴᱷᱟᱹᱠᱩᱨᱟᱜ ᱜᱟᱦᱟᱣ ᱨᱮ ᱟᱠᱚ ᱫᱟᱸᱥᱟᱭ ᱠᱚ ᱥᱮᱨᱮᱧ ᱠᱮᱫᱟ᱾ ᱚᱱᱟ ᱫᱟᱸᱥᱟᱭ ᱨᱮᱱᱟᱜ ᱥᱮᱨᱮᱧᱟᱜ ᱯᱟᱱᱛᱮ ᱞᱮᱠᱷᱟᱱ ᱜᱮᱵᱚᱱ ᱵᱩᱡᱽ ᱛᱤᱭᱳᱜᱟ ᱱᱚᱣᱟ ᱠᱟᱛᱷᱟ ᱚᱠᱟ ᱥᱮᱫ ᱥᱮᱱ ᱠᱟᱱᱟ᱾ ᱦᱟᱭ ᱨᱮ, ᱦᱟᱭ ᱨᱮ, ᱱᱚᱛᱱᱟ ᱯᱟᱛᱟᱞ ᱨᱮ ᱜᱨᱩᱦᱚ ᱵᱷᱩᱣᱟᱹᱝ ᱥᱟᱰᱮ ᱠᱟᱱ᱾ ᱦᱟᱭ ᱦᱟᱭ ᱥᱮᱨᱢᱟ ᱪᱚᱴᱮ ᱨᱮ ᱚᱠᱟ ᱥᱮᱨᱣᱟ ᱟᱠᱟᱱ᱾ ᱦᱟᱭ ᱨᱮ, ᱦᱟᱭ ᱨᱮ, ᱪᱮᱛᱮ ᱞᱟᱹᱜᱤᱫ ᱫᱚ ᱜᱨᱩᱦᱚ ᱵᱷᱩᱣᱟᱹᱝ ᱥᱟᱰᱮ ᱠᱟᱱ᱾ ᱦᱟᱭ ᱦᱟᱭ ᱪᱮᱛᱮ ᱞᱟᱹᱜᱤᱫ ᱫᱚ ᱪᱮᱞᱟ ᱦᱚᱸ ᱠᱟᱸᱥᱟᱭ ᱨᱟᱣᱟ ᱟᱠᱟᱱ᱾ ᱦᱟᱭ ᱨᱮ, ᱦᱟᱭ ᱨᱮ, ᱫᱮᱥᱮ ᱫᱟᱬᱟᱱ ᱞᱟᱹᱜᱤᱫ ᱜᱨᱩᱦᱚ ᱵᱷᱩᱣᱟᱹᱝ ᱥᱟᱰᱮ ᱠᱟᱱ᱾ ᱦᱟᱭ ᱦᱟᱭ ᱫᱤᱥᱚᱢ ᱥᱟᱸᱜᱷᱟᱨ ᱞᱟᱹᱜᱤᱫ ᱪᱮᱞᱟ ᱦᱚᱸ ᱠᱟᱸᱥᱟᱭ ᱨᱟᱣᱟ ᱟᱠᱟᱱ᱾ ᱦᱟᱭ ᱨᱮ, ᱦᱟᱭ ᱨᱮ, ᱥᱩᱱᱩᱢᱮ ᱥᱤᱸᱫᱩᱨ ᱞᱟᱹᱜᱤᱫ ᱜᱨᱩᱦᱚ ᱵᱷᱩᱣᱟᱹᱝ ᱥᱟᱰᱮ ᱠᱟᱱ᱾ ᱦᱟᱭ ᱦᱟᱭ ᱵᱟᱦᱟ ᱴᱩᱥᱟᱹ ᱞᱟᱹᱜᱤᱫ ᱪᱮᱞᱟ ᱦᱚᱸ ᱠᱟᱸᱥᱟᱭ ᱨᱟᱣᱟ ᱟᱠᱟᱱ᱾ ᱦᱟᱭ ᱫᱤᱥᱚᱢ ᱨᱮᱜᱮ ᱫᱚ ᱪᱮᱞᱟ ᱦᱚ ᱠᱚᱣᱟᱜ ᱴᱩᱥ ᱫᱚ᱾ ᱦᱟᱭ ᱨᱮ, ᱦᱟᱭ ᱨᱮ, ᱯᱮ ᱴᱤᱠᱟᱹ ᱫᱚ ᱜᱨᱚᱦᱚ ᱵᱚᱥᱚᱢᱚᱛᱟ ᱨᱮ᱾ ᱦᱟᱭ ᱦᱟᱭ, ᱵᱟᱨ ᱴᱤᱠᱟᱹ ᱫᱚ ᱪᱮᱞᱟ ᱦᱚ ᱵᱷᱩᱣᱟᱹᱝ ᱰᱟᱱᱴᱤᱡ ᱨᱮ᱾ ᱦᱟᱭ ᱦᱟᱭ, ᱢᱤᱫ ᱴᱤᱠᱟᱹ ᱫᱚ ᱜᱨᱚᱦᱚ ᱠᱟᱸᱥᱟᱭ ᱛᱟᱞᱟ ᱨᱮ᱾ ᱜᱨᱚᱦᱚ ᱠᱟᱸᱥᱟᱭ ᱛᱟᱞᱟ ᱨᱮ᱾ ᱟᱫᱚ ᱥᱮᱨᱢᱟᱯᱩᱨᱤ ᱨᱮ ᱴᱷᱟᱹᱠᱩᱨ ᱟᱨ ᱴᱷᱟᱹᱠᱨᱟᱹᱱ ᱢᱟᱹᱱᱢᱤᱭᱟᱜ ᱞᱤᱞᱟᱹ ᱠᱤᱱ ᱧᱮᱞ ᱠᱮᱫ ᱠᱷᱟᱱ, ᱟᱹᱠᱤᱱᱟᱜ ᱜᱩᱱ ᱜᱟᱦᱟᱣ ᱠᱤᱱ ᱧᱮᱞ ᱠᱮᱫ ᱠᱷᱟᱱ, ᱴᱷᱟᱹᱠᱩᱨ ᱮ ᱛᱤᱨᱯᱤᱛ ᱮᱱᱟ ᱢᱟᱹᱱᱢᱤ ᱫᱷᱟᱥᱟᱣ ᱠᱷᱚᱱᱟᱜ ᱫᱩᱜ ᱠᱚ ᱞᱟᱹᱜᱤᱫ᱾ ᱥᱮᱸᱜᱮᱞ ᱫᱟᱜ ᱡᱟᱹᱲᱤ ᱮ ᱠᱚᱢ ᱤᱫᱤ ᱠᱮᱫᱟ᱾ ᱯᱩᱦᱩ ᱠᱚ ᱨᱟᱠᱟᱵ ᱠᱮᱫ ᱠᱚᱣᱟᱭ, ᱡᱟᱛᱮ ᱢᱟᱹᱱᱢᱤ ᱠᱚ ᱟᱞᱚ ᱠᱚ ᱨᱳᱜᱽ ᱟᱡᱟᱨ ᱛᱮᱠᱚ ᱱᱟᱥᱟᱜ ᱢᱟ, ᱫᱷᱟᱥᱟᱜ ᱢᱟ, ᱢᱟᱹᱱᱢᱤ ᱠᱚ ᱫᱩᱜ ᱮᱱᱟ᱾ ᱛᱟᱦᱞᱮ ᱥᱮᱨᱢᱟᱯᱩᱨᱤ ᱨᱮ ᱱᱩᱠᱩ ᱡᱮ ᱯᱩᱦᱩ ᱠᱚ ᱟᱬᱜᱚ ᱞᱮᱱᱟ, ᱴᱷᱟᱹᱠᱩᱨ ᱯᱩᱦᱩᱭ ᱟᱲᱟᱜ ᱞᱮᱫ ᱠᱚᱣᱟ᱾ ᱱᱩᱠᱩ ᱢᱟᱹᱱᱢᱤ ᱡᱚᱠᱷᱚᱱ ᱠᱚ ᱟᱹᱠᱤᱱᱟᱜ ᱥᱩᱱᱩᱢ ᱥᱤᱸᱫᱩᱨ ᱠᱚ ᱟᱥᱮᱱ ᱮᱫᱟ, ᱚᱲᱟᱜ ᱚᱲᱟᱜ ᱠᱚ ᱫᱟᱬᱟᱱ ᱠᱟᱱᱟ, ᱢᱟᱹᱱᱢᱤ ᱠᱚ ᱫᱩᱜ ᱠᱚᱨᱮᱱᱟᱜ ᱫᱟᱱᱟᱲ ᱯᱩᱲᱤ ᱧᱩᱨ ᱟᱠᱟᱱ ᱢᱟᱹᱱᱢᱤ ᱠᱚ ᱜᱟᱦᱟᱣ ᱨᱮ ᱟᱠᱚᱣᱟᱜ ᱦᱟᱭ ᱦᱟᱭ ᱠᱟᱛᱷᱟ ᱜᱮ ᱦᱮᱡ ᱮᱱ ᱛᱟᱠᱚᱣᱟ᱾ ᱚᱱᱟ ᱫᱟᱸᱥᱟᱭ ᱨᱮ ᱟᱵᱚ ᱫᱚ ᱦᱟᱭ ᱦᱟᱭ ᱠᱟᱛᱮ ᱜᱮᱵᱚᱱ ᱯᱳᱭᱞᱳ ᱠᱟᱹᱢᱤ ᱦᱚᱨᱟ ᱮᱦᱚᱵ ᱮᱱᱟ᱾ ᱛᱟᱦᱞᱮ ᱯᱩᱦᱩ ᱟᱬᱜᱚ ᱨᱮ ᱢᱟᱹᱱᱢᱤ ᱟᱨᱚ ᱴᱷᱟᱹᱠᱩᱨ ᱟᱨᱟᱫᱷᱚᱱ ᱨᱮ ᱟᱨᱚ ᱱᱚᱣᱟ ᱠᱟᱛᱷᱟ ᱠᱚ, ᱫᱟᱸᱥᱟᱭ ᱠᱚ ᱜᱟᱦᱟᱣ ᱠᱮᱫᱟ᱾ ᱚᱱᱟ ᱟᱸᱡᱚᱢ ᱛᱟᱵᱚᱱ ᱯᱮ᱾ ᱦᱟᱭ ᱨᱮ, ᱦᱟᱭ ᱨᱮ, ᱛᱚᱠᱚᱭ ᱜᱩᱨᱩ ᱱᱩᱨᱟᱞ ᱛᱮ ᱯᱚᱦᱚ ᱫᱚᱠᱚ ᱱᱟᱲᱜᱚᱭᱮ᱾ ᱦᱟᱭ ᱦᱟᱭ, ᱛᱚᱠᱚᱭ ᱪᱮᱞᱟ ᱵᱟᱦᱨᱮ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨᱩ ᱠᱮ᱾ ᱦᱟᱭ ᱨᱮ, ᱦᱟᱭ ᱨᱮ, ᱫᱷᱚᱨᱚᱢ ᱜᱩᱨᱩ ᱱᱩᱨᱟᱞᱟ ᱛᱮ ᱯᱚᱦᱚᱫ ᱠᱚ ᱰᱟᱲᱜᱚᱭᱮ᱾ ᱦᱟᱭ ᱦᱟᱭ, ᱫᱷᱚᱨᱚᱢ ᱪᱮᱞᱟ ᱵᱟᱦᱮᱲᱮ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨᱩ ᱠᱮ᱾ ᱦᱟᱭ ᱨᱮ, ᱦᱟᱭ ᱨᱮ, ᱠᱟᱢᱨᱩ ᱜᱩᱨᱩ ᱱᱩᱨᱟᱞᱟ ᱛᱮ ᱯᱚᱦᱚᱫ ᱠᱚ ᱱᱟᱲᱜᱚᱭᱮ᱾ ᱦᱟᱭ ᱦᱟᱭ, ᱠᱟᱢᱨᱩ ᱪᱮᱞᱟ ᱵᱟᱦᱮᱨᱮ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨᱩ ᱠᱮ᱾ ᱦᱟᱭ ᱨᱮ, ᱦᱟᱭ ᱨᱮ, ᱵᱷᱩᱣᱟᱹᱝ ᱜᱩᱨᱩ ᱱᱩᱨᱟᱞᱟ ᱛᱮ ᱯᱚᱦᱚᱫ ᱠᱚ ᱱᱟᱲᱜᱚᱭᱮ᱾ ᱦᱟᱭ ᱦᱟᱭ, ᱵᱷᱩᱣᱟᱹᱝ ᱪᱮᱞᱟ ᱵᱟᱦᱮᱨᱮ ᱛᱮ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨᱩ ᱠᱮ᱾ ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨᱩ ᱠᱮ᱾ ᱟᱫᱚ ᱴᱷᱟᱹᱠᱩᱨ ᱟᱨᱟᱫᱷᱚᱱ ᱨᱮ ᱢᱟᱹᱱᱢᱤ ᱯᱚᱦᱚ ᱨᱮᱠᱚ ᱞᱟᱯᱟᱞᱩᱯᱩ ᱟᱠᱟᱱ, ᱨᱳᱜᱽ ᱟᱡᱟᱨ ᱡᱤᱵᱟᱱᱩ ᱛᱮᱠᱚ ᱞᱟᱯᱟᱞᱩᱯᱩ ᱟᱠᱟᱱ ᱠᱷᱟᱹᱛᱤᱨ ᱛᱮ ᱱᱚᱣᱟ ᱜᱷᱟᱱᱴᱟ ᱵᱟᱲᱮ ᱯᱟᱠᱟᱲᱮ ᱫᱚ ᱢᱟᱹᱱᱢᱤᱭᱟᱜ ᱢᱤᱫᱴᱟᱝ ᱦᱚᱲᱢᱚ ᱠᱟᱱᱟ᱾ ᱱᱚᱣᱟ ᱜᱷᱟᱱᱴᱟ ᱵᱟᱲᱮ ᱯᱟᱠᱟᱲᱮ ᱨᱩᱯᱤ ᱡᱤᱣᱤ ᱨᱮ ᱵᱚᱦᱚ ᱵᱚᱞᱚ ᱠᱟᱛᱮ ᱰᱤᱝ ᱰᱟᱹᱵᱩᱨᱮᱫ ᱠᱚ ᱨᱮ ᱱᱚᱣᱟ ᱴᱷᱟᱹᱠᱩᱨ ᱟᱨᱟᱫᱷᱚᱱ ᱨᱮ ᱱᱚᱣᱟ ᱠᱟᱛᱷᱟ ᱠᱚ ᱚᱬᱦᱮ ᱠᱮᱫᱟ ᱠᱚ᱾ ᱟᱨᱦᱚᱸ ᱡᱚᱠᱷᱚᱱ ᱢᱚᱧᱪᱚᱯᱩᱨᱤ ᱨᱮ ᱴᱷᱟᱹᱠᱩᱨ ᱡᱟᱦᱟᱸ ᱥᱮᱸᱜᱮᱞ ᱫᱟᱜ ᱡᱟᱹᱲᱤ ᱞᱮᱫ ᱫᱚ ᱱᱚᱣᱟ ᱵᱟᱝ ᱟᱹᱲᱤᱡᱚᱜ ᱠᱟᱱᱟ, ᱵᱚᱞᱮ ᱢᱟᱹᱱᱢᱤᱭᱟᱜ ᱥᱮᱸᱜᱮᱞ ᱫᱟᱜ ᱡᱟᱹᱲᱤ ᱛᱮᱠᱚ ᱞᱟᱯᱟᱞᱩᱯᱩᱜ ᱠᱟᱱᱟ᱾ ᱛᱚ ᱥᱮᱨᱢᱟ ᱯᱩᱨᱤ ᱠᱟᱱ ᱴᱷᱟᱹᱠᱨᱟᱹᱱ ᱧᱮᱞ ᱠᱮᱫ ᱠᱷᱟᱱ ᱫᱚᱭ ᱟᱨᱦᱚᱸ ᱦᱚᱭ ᱫᱟᱜ ᱦᱩᱫᱩᱲ ᱫᱟᱜ ᱛᱟᱞᱟᱛᱮ ᱢᱚᱧᱪᱚᱯᱩᱨᱤ ᱨᱮ ᱴᱷᱟᱹᱠᱨᱟᱹᱱᱮ ᱟᱡ ᱱᱤᱡᱮ ᱟᱬᱜᱚ ᱦᱮᱡ ᱮᱱᱟᱭ᱾ ᱞᱟᱦᱟᱛᱮ ᱥᱩᱱᱩᱢ ᱥᱤᱸᱫᱩᱨ ᱫᱚ ᱞᱤᱴᱟᱹ ᱛᱮᱭ ᱠᱩᱞ ᱞᱮᱫᱟ, ᱢᱮᱱᱠᱷᱟᱱ ᱦᱚᱭ ᱫᱟᱜ ᱵᱮᱜᱚᱨ ᱱᱚᱣᱟ ᱥᱮᱸᱜᱮᱞ ᱫᱟᱜ ᱡᱟᱛᱮ ᱟᱹᱲᱤᱡᱚᱜ, ᱦᱚᱭ ᱫᱟᱜ ᱵᱮᱜᱚᱨ ᱵᱟᱝ ᱟᱹᱲᱤᱡᱚᱜ ᱠᱟᱱᱟ ᱢᱮᱱ ᱠᱟᱛᱮ ᱥᱮᱨᱢᱟ ᱯᱩᱨᱤ ᱠᱷᱚᱱ ᱟᱡ ᱮᱠᱫᱚᱢ ᱟᱹᱞᱩ ᱛᱷᱟᱹᱞᱩ ᱦᱚᱯᱚᱱ ᱠᱚ ᱱᱟᱥᱟᱣ ᱞᱮᱱᱠᱷᱟᱱ ᱡᱟ ᱦᱩᱭᱩᱜ, ᱩᱵ ᱟᱲᱟᱜ ᱠᱟᱛᱮ ᱦᱚᱭ ᱫᱟᱜ ᱦᱩᱫᱩᱲ ᱫᱟᱜ ᱛᱟᱞᱟᱛᱮ ᱢᱚᱧᱪᱚᱯᱩᱨᱤ ᱨᱮ ᱟᱬᱜᱚ ᱦᱮᱡ ᱮᱱᱟᱭ᱾ ᱛᱚ ᱴᱷᱟᱹᱠᱩᱨ ᱥᱚᱸᱜᱮ, ᱴᱷᱟᱹᱠᱨᱟᱹᱱ ᱥᱚᱸᱜᱮ ᱢᱤᱫᱴᱟᱝ ᱠᱩᱲᱤ ᱵᱚᱸᱜᱟ ᱟᱭᱱᱚᱢ, ᱡᱟᱦᱟᱸᱭ ᱫᱚ ᱴᱷᱟᱹᱠᱨᱟᱹᱱᱟᱜ ᱢᱮᱫ ᱨᱮ ᱡᱟᱯᱟᱜ ᱠᱟᱛᱮ ᱴᱷᱟᱹᱠᱨᱟᱹᱱᱟᱜ ᱢᱮᱫᱦᱟ ᱚᱝᱜᱚᱭ ᱥᱚᱵᱷᱟ ᱠᱮᱛᱟᱭᱟ᱾ ᱩᱱᱤ ᱫᱚ ᱡᱚᱛᱚ ᱥᱚᱢᱚᱭ ᱴᱷᱟᱹᱠᱨᱟᱹᱱ ᱥᱚᱸᱜᱮ ᱜᱮ ᱡᱟᱯᱟᱜ ᱮ ᱛᱟᱦᱮᱱᱟ᱾ ᱟᱫᱚ ᱴᱷᱟᱹᱠᱨᱟᱹᱱ ᱩᱱᱤ ᱦᱚᱸ ᱫᱟᱹᱲ ᱵᱟᱹᱜᱤ ᱦᱚᱴᱚ ᱠᱟᱛᱮ ᱡᱚᱠᱷᱚᱱ ᱟᱬᱜᱚ ᱦᱮᱡ ᱮᱱᱟᱭ, ᱛᱟᱦᱚᱞᱮ ᱠᱟᱡᱽᱨᱟ ᱟᱹᱴᱤ ᱨᱮᱱ ᱠᱟᱡᱚᱨ ᱟᱭᱱᱚᱢ ᱩᱱᱤ ᱦᱚᱸ ᱢᱚᱧᱪᱚᱯᱩᱨᱤ ᱛᱮ ᱴᱷᱟᱹᱠᱨᱟᱹᱱ ᱛᱟᱞᱟᱛᱮ ᱟᱬᱜᱚ ᱦᱮᱡ ᱮᱱᱟ᱾ ᱴᱷᱟᱹᱠᱨᱟᱹᱱ ᱡᱟᱛᱮ ᱢᱚᱧᱪᱚᱯᱩᱨᱤ ᱨᱮ ᱦᱮᱡ ᱥᱮᱴᱮᱨᱮ ᱢᱟᱭ, ᱦᱚᱭ ᱫᱟᱜ ᱦᱩᱫᱩᱲ ᱫᱟᱜ ᱛᱟᱞᱟᱛᱮ, ᱵᱷᱟᱱᱰᱚ ᱛᱟᱞᱟᱛᱮ ᱟᱬᱜᱚ ᱦᱤᱡᱩᱜ ᱠᱟᱱᱟ ᱠᱤᱱ᱾ ᱱᱚᱜᱼᱚᱭ ᱦᱚᱭ ᱫᱟᱜ ᱦᱩᱫᱩᱲ ᱫᱟᱜ ᱛᱟᱞᱟᱛᱮ ᱥᱮᱸᱜᱮᱞ ᱫᱟᱜ ᱟᱹᱲᱤᱡ ᱞᱟᱹᱜᱤᱫ ᱴᱷᱟᱹᱠᱨᱟᱹᱱ ᱟᱭᱳ ᱢᱚᱧᱪᱚᱯᱩᱨᱤ ᱛᱮ ᱟᱵᱚ ᱫᱩᱜ ᱞᱟᱹᱜᱤᱫ ᱟᱬᱜᱚ ᱞᱮᱱ ᱠᱷᱟᱹᱛᱤᱨ ᱛᱮ ᱴᱷᱟᱹᱠᱨᱟᱹᱱ ᱫᱚ ᱦᱩᱫᱩᱲ ᱫᱩᱜ ᱜᱚ ᱠᱚ ᱢᱮᱛᱟᱭᱟ᱾ ᱚᱱᱟ ᱟᱵᱚ ᱫᱟᱸᱥᱟᱭ ᱨᱮᱱᱟᱜ ᱢᱤᱫᱴᱟᱝ ᱥᱮᱨᱮᱧ ᱢᱟᱵᱚᱱ ᱟᱸᱡᱚᱢ ᱞᱮᱜᱮ, ᱛᱟᱦᱚᱞᱮ ᱱᱚᱣᱟ ᱨᱮᱱᱟᱜ ᱠᱟᱛᱷᱟ ᱵᱚᱱ ᱵᱷᱮᱫ ᱵᱚᱱ ᱵᱩᱡᱽ ᱛᱤᱭᱳᱜᱟ᱾ ᱦᱟᱭ ᱨᱮ, ᱦᱟᱭ ᱨᱮ, ᱦᱩᱫᱩᱲᱮ ᱫᱩᱜ ᱜᱚᱫᱚᱭ ᱱᱚᱰᱚᱝᱮᱱᱟ ᱨᱮ, ᱠᱟᱡᱚᱨ ᱟᱭᱱᱚᱢ ᱦᱚᱪᱚᱭ ᱵᱟᱦᱮᱨᱮᱱᱟ ᱨᱮ᱾ ᱦᱟᱭ ᱨᱮ, ᱦᱟᱭ ᱨᱮ, ᱪᱮᱫ ᱞᱟᱹᱜᱤᱫ ᱫᱚᱠᱤᱱ ᱱᱚᱰᱚᱝᱮᱱᱟ ᱨᱮ, ᱪᱮᱛᱮ ᱞᱟᱹᱜᱤᱫ ᱫᱚᱠᱤᱱ ᱵᱟᱦᱨᱮᱱᱟ ᱨᱮ᱾ ᱦᱟᱭ ᱨᱮ, ᱦᱟᱭ ᱨᱮ, ᱫᱮᱥ ᱫᱟᱬᱟᱱ ᱞᱟᱹᱜᱤᱫ ᱫᱚᱠᱤᱱ ᱚᱰᱚᱝᱮᱱᱟ ᱨᱮ, ᱫᱤᱥᱚᱢ ᱥᱟᱸᱜᱷᱟᱨ ᱞᱟᱹᱜᱤᱫ ᱵᱟᱦᱨᱮᱱᱟ ᱨᱮ᱾ ᱦᱟᱭ ᱨᱮ, ᱦᱟᱭ ᱨᱮ, ᱥᱩᱱᱩᱢᱮ ᱥᱤᱸᱫᱩᱨ ᱞᱟᱹᱜᱤᱫ ᱚᱰᱚᱝᱮᱱᱟ ᱨᱮ, ᱵᱟᱦᱟ ᱴᱩᱥᱟ ᱞᱟᱹᱜᱤᱫ ᱠᱤᱱ ᱵᱟᱦᱨᱮᱱᱟ ᱨᱮ᱾ ᱦᱟᱭ ᱨᱮ, ᱦᱟᱭ ᱨᱮ, ᱫᱤᱞᱟ ᱥᱮ ᱫᱩ ᱜᱚ ᱵᱷᱟᱱᱰᱚ ᱛᱟᱞᱟᱛᱮ, ᱫᱤᱞᱟ ᱥᱮ ᱠᱟᱡᱚᱨ ᱟᱭᱱᱚᱢ ᱦᱚᱭ ᱛᱟᱞᱟᱛᱮ, ᱥᱮᱨᱢᱟ ᱥᱟᱺᱜᱤᱧ ᱠᱷᱚᱱ ᱫᱚ ᱱᱟᱲᱜᱚᱱ ᱦᱤᱡᱩᱜ ᱵᱮᱱ, ᱥᱮᱨᱢᱟ ᱥᱟᱺᱜᱤᱧ ᱠᱷᱚᱱ ᱫᱚ ᱰᱤᱜᱽᱞᱟᱹᱣ ᱦᱤᱡᱩᱜ ᱵᱮᱱ᱾ ᱥᱩᱱᱩᱢᱮ ᱥᱤᱸᱫᱩᱨ ᱞᱟᱹᱜᱤᱫ ᱠᱤᱱ ᱟᱬᱜᱚᱭᱮᱱᱟ ᱨᱮ, ᱵᱟᱦᱟ ᱴᱩᱥᱟᱹ ᱞᱟᱹᱜᱤᱫ ᱠᱤᱱ ᱵᱟᱦᱮᱨᱮᱱᱟ ᱨᱮ᱾ ᱟᱫᱚ ᱥᱮᱨᱢᱟ ᱥᱟᱺᱜᱤᱧ ᱠᱷᱚᱱᱟᱜ ᱦᱚᱭ ᱫᱟᱜ ᱦᱩᱫᱩᱲ ᱫᱟᱜ ᱛᱟᱞᱟᱛᱮ ᱴᱷᱟᱹᱠᱨᱟᱹᱱ ᱟᱭᱳ ᱟᱵᱚ ᱢᱚᱧᱪᱚᱯᱩᱨᱤ ᱨᱮᱱᱟᱜ ᱥᱮᱸᱜᱮᱞ ᱫᱟᱜ ᱠᱷᱚᱱ ᱟᱵᱚ ᱫᱩᱜ ᱵᱚᱱ ᱞᱟᱹᱜᱤᱫ ᱛᱮ, ᱚᱱᱠᱟ ᱦᱚᱭ ᱵᱷᱟᱱᱰᱚ ᱛᱟᱞᱟᱛᱮ ᱦᱩᱫᱩᱲ ᱫᱟᱜ ᱛᱟᱞᱟᱛᱮ ᱦᱮᱡ ᱞᱮᱱ ᱠᱷᱟᱹᱛᱤᱨ ᱛᱮ, ᱴᱷᱟᱹᱠᱨᱟᱹᱱ ᱟᱭᱳ ᱫᱚ ᱦᱩᱫᱩᱲ ᱫᱩᱜ ᱜᱚ ᱠᱚ ᱢᱮᱛᱟᱭᱟ᱾ ᱚᱱᱟᱛᱮ ᱴᱷᱟᱹᱠᱨᱟᱹᱱ ᱟᱭᱳᱣᱟᱜ ᱱᱚᱣᱟ ᱯᱚᱨᱚᱵᱽ ᱥᱩᱱᱩᱢ ᱥᱤᱸᱫᱩᱨ ᱢᱚᱧᱪᱚᱯᱩᱨᱤ ᱨᱮ ᱟᱵᱚ ᱫᱩᱣᱟᱹᱨ ᱮ ᱦᱮᱡ ᱞᱮᱱ ᱠᱷᱟᱹᱛᱤᱨ ᱛᱮ ᱟᱨ ᱦᱚᱭ ᱫᱟᱜ ᱦᱩᱫᱩᱲ ᱫᱟᱜ ᱛᱟᱞᱟᱛᱮ ᱴᱷᱟᱹᱠᱨᱟᱹᱱ ᱟᱭᱳ ᱟᱬᱜᱚ ᱞᱮᱱ ᱠᱷᱟᱹᱛᱤᱨ ᱛᱮ ᱟᱵᱚᱣᱟᱜ ᱡᱟᱦᱟᱸ ᱫᱟᱸᱥᱟᱭ ᱯᱚᱨᱚᱵᱽ ᱫᱚ ᱴᱷᱟᱹᱠᱨᱟᱹᱱ ᱯᱚᱨᱚᱵᱽ ᱠᱚ ᱢᱮᱛᱟᱜᱼᱟ᱾ ᱚᱱᱟ ᱞᱮᱠᱟᱛᱮ ᱟᱵᱚ ᱱᱚᱣᱟ ᱠᱟᱹᱢᱤ ᱦᱚᱨᱟ ᱨᱮ ᱱᱤᱛ ᱦᱚᱸ ᱱᱚᱣᱟ ᱫᱟᱸᱥᱟᱭ ᱠᱟᱹᱢᱤ ᱵᱚᱱ ᱟᱹᱲᱛᱤ ᱤᱫᱤᱭᱮᱫᱟ᱾ ᱟᱨ ᱟᱵᱚ ᱴᱷᱟᱹᱠᱩᱨᱟᱜ ᱨᱟᱹᱜᱤ ᱥᱮᱸᱜᱮᱞ ᱠᱷᱚᱱ ᱴᱷᱟᱹᱠᱨᱟᱹᱱᱮ ᱫᱩᱜ ᱮᱫ ᱵᱚᱱᱟ᱾ ᱟᱵᱚᱣᱟᱜ ᱱᱚᱣᱟ ᱫᱟᱸᱥᱟᱭ ᱥᱮᱨᱮᱧ ᱨᱮᱱᱟᱜ ᱠᱟᱛᱷᱟ ᱨᱮ ᱚᱠᱟ ᱴᱷᱮᱱ ᱦᱚᱸ ᱵᱟᱹᱱᱩᱜᱼᱟ ᱡᱮ ᱦᱩᱫᱩᱲ ᱫᱩᱨᱜᱟᱹ ᱵᱚᱞᱮ ᱚᱠᱚᱭ ᱦᱚᱲ ᱢᱚᱧᱪᱚᱯᱩᱨᱤ ᱨᱮ ᱟᱵᱚᱭ ᱫᱩᱜ ᱠᱮᱫ ᱵᱚᱱᱟ ᱥᱮ ᱛᱟᱯᱟᱢ ᱠᱮᱫ ᱵᱚᱱᱟ, ᱩᱱᱠᱩ ᱮᱴᱟᱜ ᱫᱤᱠᱩ ᱥᱚᱸᱜᱮ ᱨᱮ ᱠᱟᱹᱭᱡᱟᱹ ᱠᱷᱟᱹᱯᱟᱹᱨᱤᱭᱮᱱᱟ, ᱥᱮ ᱩᱱᱤ ᱦᱩᱫᱩᱲ ᱫᱩᱨᱜᱟᱹ ᱱᱩᱠᱤᱱ ᱜᱚᱡ ᱠᱮᱫᱮᱭᱟ ᱠᱚ, ᱚᱱᱠᱟᱱᱟᱜ ᱠᱳᱱᱳ ᱡᱚᱢᱥᱤᱢ ᱵᱤᱱᱛᱤ ᱱᱚᱣᱟ ᱠᱟᱛᱷᱟ ᱟᱵᱚᱣᱟᱜ ᱫᱟᱸᱥᱟᱭ ᱨᱮᱱᱟᱜ ᱠᱟᱛᱷᱟ ᱵᱟᱭ ᱥᱟᱯᱳᱨᱴ ᱮᱫᱟ᱾ ᱡᱩᱫᱤ ᱦᱩᱫᱩᱲ ᱫᱩᱨᱜᱟᱹ ᱵᱚᱞᱮ ᱡᱟᱦᱟᱸᱭ ᱠᱳᱱᱳ ᱵᱚᱸᱜᱟ ᱟᱵᱚᱣᱟᱜ ᱫᱟᱸᱥᱟᱭ ᱠᱟᱹᱢᱤ ᱨᱮ ᱢᱟᱹᱱᱢᱤ ᱫᱩᱜ ᱨᱮ ᱡᱤᱣᱤ ᱮᱢ ᱞᱮᱫ ᱠᱷᱟᱱ, ᱛᱟᱦᱚᱞᱮ ᱦᱩᱫᱩᱲ ᱫᱩᱨᱜᱟᱹ ᱧᱩᱛᱩᱢ ᱛᱮ ᱟᱵᱚᱣᱟᱜ ᱠᱷᱚᱸᱰ ᱛᱟᱦᱮᱸ ᱠᱚᱜᱼᱟ᱾ ᱟᱵᱚᱣᱟᱜ ᱚᱠᱟ ᱨᱮᱦᱚᱸ ᱫᱤᱥᱚᱢ ᱵᱚᱸᱜᱟ ᱨᱮ ᱦᱩᱫᱩᱲ ᱫᱩᱨᱜᱟᱹ ᱧᱩᱛᱩᱢᱟᱱ ᱠᱳᱱᱳ ᱠᱷᱚᱸᱰ ᱵᱟᱹᱱᱩᱜᱼᱟ᱾ ᱱᱤᱛᱚᱜ ᱟᱹᱰᱤ ᱦᱚᱲ ᱠᱚ ᱢᱮᱱ ᱮᱫᱟ, ᱟᱵᱚᱨᱮᱱ ᱦᱚᱲ ᱠᱚᱦᱚᱸ, ᱟᱵᱚᱨᱮᱱ ᱠᱚᱜᱮ ᱯᱤᱞᱪᱩ ᱦᱟᱲᱟᱢ ᱨᱮᱱ ᱵᱚᱝᱥᱚ ᱜᱮ ᱥᱟᱹᱨᱤ ᱫᱷᱚᱨᱚᱢ ᱨᱮᱱ ᱦᱚᱲ ᱦᱚᱸ ᱥᱮ ᱡᱟᱦᱟᱸᱭ ᱠᱚ ᱦᱚᱲ ᱦᱚᱯᱚᱱ ᱢᱮᱱᱟᱜ ᱵᱚᱱᱟ, ᱱᱩᱠᱩ ᱠᱚ ᱢᱮᱱᱫᱟ ᱡᱮ ᱢᱚᱦᱤᱥᱟᱥᱩᱨ ᱦᱩᱭᱩᱜ ᱠᱟᱱᱟᱭ ᱟᱵᱚᱨᱮᱱ ᱦᱩᱫᱩᱲ ᱫᱩᱨᱜᱟ ᱠᱟᱱᱟᱭ᱾ ᱢᱚᱦᱤᱥᱟᱥᱩᱨ ᱫᱚ ᱫᱤᱠᱩ ᱨᱮᱱ ᱵᱚᱸᱜᱟ ᱠᱟᱱᱟᱭ᱾ ᱱᱩᱭ ᱫᱚ ᱢᱤᱫᱴᱟᱝ ᱢᱩᱨᱛᱤ ᱢᱮᱱᱟᱜ ᱛᱟᱭᱟ᱾ ᱫᱩᱨᱜᱟᱹ ᱯᱩᱡᱟᱹ ᱥᱟᱶᱛᱮ ᱱᱩᱭᱟᱜ ᱢᱩᱨᱛᱤ ᱦᱚᱸ ᱦᱤᱱᱫᱩ ᱫᱤᱠᱩ ᱠᱚ ᱵᱚᱸᱜᱟᱣᱟᱜᱼᱟ᱾ ᱟᱠᱚᱣᱟᱜ ᱫᱷᱚᱨᱚᱢ ᱨᱮ, ᱦᱤᱱᱫᱩ ᱫᱷᱚᱨᱚᱢ ᱨᱮ ᱡᱮ ᱢᱚᱦᱤᱥᱟᱥᱩᱨ ᱦᱩᱭᱩᱜ ᱠᱟᱱᱟᱭ ᱚᱥᱩᱵᱷᱚ ᱨᱮᱱ ᱥᱚᱠᱛᱤ, ᱵᱟᱹᱲᱤᱡ ᱨᱮᱱ ᱵᱚᱸᱜᱟ᱾ ᱱᱩᱭ ᱚᱥᱩᱵᱷᱚ ᱥᱚᱠᱛᱤ ᱱᱟᱥᱟᱣ ᱞᱟᱹᱜᱤᱫ ᱟᱨ ᱥᱩᱵᱷᱚ ᱥᱚᱠᱛᱤ ᱥᱮ ᱫᱤᱥᱴᱮᱨ ᱫᱚᱢᱚᱱ, ᱥᱤᱥᱴᱮᱨ ᱯᱟᱞᱚᱱ ᱞᱟᱹᱜᱤᱫ ᱩᱱᱤ ᱫᱚ ᱚᱱᱠᱟ ᱠᱚ ᱠᱮᱸᱪᱟ ᱟᱠᱟᱫᱮᱭᱟ, ᱠᱮᱸᱪᱟ ᱜᱚᱡ ᱠᱟᱫᱮᱭᱟ ᱠᱚ᱾ ᱟᱵᱚᱣᱟᱜ ᱫᱚ ᱚᱥᱩᱵᱷᱚ ᱥᱚᱠᱛᱤ ᱵᱚᱱ ᱥᱮᱵᱟᱜ ᱟᱵᱚᱱ, ᱱᱚᱝᱠᱟᱱᱟᱜ ᱠᱟᱹᱢᱤ ᱦᱚᱨᱟ ᱟᱵᱚ ᱥᱟᱹᱨᱤ ᱫᱷᱚᱨᱚᱢ ᱨᱮ ᱵᱟᱹᱱᱩᱜ ᱛᱟᱵᱚᱱᱟ᱾ ᱱᱤᱛ ᱫᱚ ᱫᱟᱸᱥᱟᱭ ᱫᱟᱬᱟᱱ ᱥᱮ ᱮᱱᱮᱡ ᱞᱟᱦᱟᱨᱮ ᱚᱠᱟ ᱞᱮᱠᱟ ᱜᱩᱨᱩ ᱵᱚᱱ ᱩᱰᱩᱠ ᱠᱚᱣᱟ ᱥᱮ ᱚᱠᱟ ᱞᱮᱠᱟ ᱜᱩᱨᱩ ᱵᱚᱱ ᱵᱟᱭ ᱠᱚᱣᱟ, ᱟᱨᱦᱚᱸ ᱚᱠᱟ ᱚᱠᱟ ᱥᱟᱡᱽ ᱦᱚᱨᱚᱜ ᱠᱟᱛᱮ ᱥᱮ ᱚᱱᱟ ᱥᱟᱡᱽ ᱠᱚᱫᱚ ᱚᱠᱚᱭᱟᱜ ᱠᱟᱱᱟ, ᱱᱤᱛ ᱫᱚ ᱥᱟᱹᱨᱤ ᱫᱷᱚᱨᱚᱢ ᱵᱟᱭᱥᱤ ᱜᱩᱨᱩ ᱵᱟᱵᱟ ᱢᱚᱱᱥᱩᱢᱟᱭ ᱠᱤᱥᱠᱩ ᱜᱚᱢᱠᱮ ᱱᱤᱭᱟᱹ ᱤᱫᱤ ᱠᱟᱛᱮ ᱪᱮᱫ ᱢᱮᱱᱫᱟᱭ, ᱟᱸᱡᱚᱢ ᱟᱵᱚᱱ ᱠᱷᱟᱡ᱾ ᱦᱮᱸ, ᱠᱟᱛᱷᱟ ᱦᱩᱭᱩᱜ ᱠᱟᱱᱟ, ᱟᱵᱚᱣᱟᱜ ᱱᱚᱜᱼᱚᱭ ᱫᱟᱸᱥᱟᱭ ᱫᱟᱬᱟᱱ ᱛᱟᱨ ᱧᱩᱛᱩᱢ ᱛᱮ ᱟᱵᱚ ᱴᱷᱟᱹᱠᱨᱟᱹᱱ ᱟᱭᱳᱣᱟᱜ ᱥᱩᱱᱩᱢ ᱥᱤᱸᱫᱩᱨ, ᱴᱷᱟᱹᱠᱩᱨᱟᱜ ᱥᱟᱯᱟᱵ, ᱵᱚᱦᱚᱜ ᱨᱮ ᱠᱚᱞᱜᱟ, ᱡᱟᱸᱜᱟ ᱨᱮ ᱞᱤᱯᱷᱩᱨ, ᱰᱟᱸᱰᱟ ᱨᱮ ᱯᱟᱭᱜᱚᱱ, ᱟᱨ ᱥᱟᱹᱲᱤ ᱛᱮᱵᱚᱱ ᱫᱷᱩᱛᱤ ᱟᱠᱟᱱᱟ, ᱴᱷᱟᱹᱠᱨᱟᱹᱱ ᱟᱭᱳᱣᱟᱜ ᱛᱤᱨᱮ ᱥᱟᱝᱠᱷᱟ, ᱠᱚᱲᱟ ᱨᱮᱜᱮ ᱴᱷᱟᱹᱠᱩᱨᱟᱜ ᱡᱤᱣᱤ ᱨᱮᱱᱟᱜ, ᱡᱮ ᱠᱚᱲᱟ ᱨᱩᱯ ᱨᱮᱜᱮ ᱴᱷᱟᱹᱠᱩᱨ ᱫᱚ ᱢᱚᱧᱪᱚᱯᱩᱨᱤ ᱨᱮ ᱢᱮᱱᱟᱭᱟ᱾ ᱟᱨ ᱩᱱᱠᱩ ᱛᱮ ᱠᱚᱲᱟ ᱨᱮᱜᱮ ᱚᱱᱟ ᱢᱤᱫ ᱚᱝᱜᱚ ᱨᱮ ᱵᱟᱨᱭᱟ ᱨᱩᱯ ᱠᱚ ᱫᱚᱦᱚᱭᱮᱫᱟ᱾ ᱢᱤᱫᱴᱟᱝ ᱦᱚᱲ ᱜᱮ ᱴᱷᱟᱹᱠᱩᱨ ᱟᱨ ᱴᱷᱟᱹᱠᱨᱟᱹᱱ ᱵᱟᱱᱟᱨ ᱠᱤᱱ ᱥᱟᱡᱚᱜ ᱠᱟᱱᱟ᱾ ᱵᱚᱦᱚᱜ ᱨᱮᱫᱚ ᱠᱚᱞᱜᱟ ᱢᱟᱱᱮ ᱢᱟᱨᱟᱜ ᱯᱤᱧᱪᱟᱹᱨ, ᱱᱚᱣᱟ ᱫᱚ ᱴᱷᱟᱹᱠᱩᱨᱟᱜ ᱤᱞ ᱠᱟᱱᱟ᱾ ᱴᱷᱟᱹᱠᱩᱨ ᱫᱚ ᱥᱮᱨᱢᱟᱯᱩᱨᱤ ᱥᱮᱸᱜᱮᱞ ᱛᱤᱛᱤ ᱠᱚ ᱢᱮᱛᱟᱭᱟ᱾ ᱡᱮ ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ ᱵᱮᱲᱟᱭ ᱞᱮ ᱧᱟᱢᱮ ᱞᱮ ᱠᱩᱸᱭᱰᱤ ᱜᱚᱲᱚ᱾ ᱟᱵᱚ ᱡᱚᱠᱷᱚᱱ ᱵᱚᱱ ᱟᱹᱪᱩᱨ ᱵᱤᱦᱩᱨ ᱠᱤᱱᱟ ᱵᱟᱹᱦᱩ ᱡᱟᱶᱟᱭ ᱴᱷᱟᱹᱠᱩᱨ ᱴᱷᱟᱹᱠᱨᱟᱹᱱ ᱨᱟᱸᱫᱟ ᱨᱮᱵᱚᱱ, ᱵᱟᱯᱞᱟ ᱠᱟᱹᱢᱤ ᱥᱤᱥᱤᱨᱡᱚᱱ ᱨᱟᱹᱲ ᱨᱮᱵᱚᱱ ᱟᱹᱲᱛᱤᱭᱟ, ᱚᱸᱰᱮ ᱵᱚᱱ ᱥᱮᱨᱮᱧᱟ᱾ ᱩᱱᱤ ᱴᱷᱟᱹᱠᱩᱨᱟᱜ ᱢᱚᱧᱪᱚᱯᱩᱨᱤ ᱨᱮ ᱢᱟᱨᱟᱜ ᱨᱩᱯ ᱨᱮ ᱢᱮᱱᱟᱭᱟ, ᱚᱱᱟ ᱤᱞ ᱵᱚᱦᱚᱜ ᱨᱮ᱾ ᱟᱵᱚᱣᱟᱜ ᱛᱤ ᱨᱮ ᱟᱭᱳᱣᱟᱜ ᱴᱷᱟᱹᱠᱨᱟᱹᱱᱟᱜ ᱥᱟᱝᱠᱷᱟ, ᱟᱵᱚᱣᱟᱜ ᱫᱷᱩᱛᱤ ᱠᱟᱱᱟ ᱵᱚᱱ ᱴᱷᱟᱹᱠᱨᱟᱹᱱᱟᱜ ᱟᱭᱳᱣᱟᱜ ᱥᱟᱹᱲᱤ ᱛᱮ, ᱰᱟᱸᱰᱟ ᱨᱮ ᱴᱷᱟᱹᱠᱩᱨᱟᱜ ᱯᱟᱭᱜᱚᱱ ᱵᱚᱱ ᱛᱚᱞ ᱟᱠᱟᱫᱟ, ᱡᱟᱸᱜᱟ ᱨᱮ ᱴᱷᱟᱹᱠᱩᱨᱟᱜ ᱞᱤᱯᱷᱩᱨ ᱵᱚᱱ ᱛᱚᱞ ᱟᱠᱟᱫᱟ᱾ ᱟᱨ ᱴᱷᱟᱹᱠᱨᱟᱹᱱ ᱡᱟᱦᱟᱸ ᱵᱚᱸᱜᱟ ᱥᱟᱯᱟᱵ ᱛᱮ ᱥᱟᱯᱟᱵ ᱠᱚᱜᱼᱟᱭ, ᱠᱟᱡᱚᱨ ᱟᱭᱱᱚᱢ, ᱚᱱᱟ ᱛᱮᱦᱚᱸ ᱵᱚᱱ ᱟᱭᱱᱚᱢ ᱠᱟᱱᱟ᱾ ᱚᱱᱟᱛᱮ ᱟᱵᱚ ᱡᱚᱠᱷᱚᱱ ᱫᱟᱸᱥᱟᱭ ᱵᱚᱱ ᱫᱟᱬᱟᱱ ᱠᱟᱱᱟ, ᱤᱫᱤᱜ ᱠᱟᱱᱟ ᱵᱚᱱ, ᱛᱟᱦᱚᱞᱮ ᱢᱤᱫ ᱚᱝᱜᱚ ᱨᱮᱜᱮ ᱴᱷᱟᱹᱠᱩᱨ ᱟᱨ ᱴᱷᱟᱹᱠᱨᱟᱹᱱᱟᱜ ᱥᱟᱡᱽ ᱠᱟᱛᱮ ᱩᱱᱠᱤᱱᱟᱜ ᱞᱤᱞᱟᱹ ᱟᱵᱚ ᱵᱚᱱ ᱠᱚᱨᱟᱣ ᱮᱫᱟ, ᱩᱱᱠᱤᱱᱟᱜ ᱜᱩᱱ ᱢᱟᱱ ᱵᱚᱱ ᱜᱟᱦᱟᱣ ᱮᱫᱟ᱾ ᱚᱱᱟᱛᱮ ᱫᱟᱸᱥᱟᱭ ᱫᱚ ᱟᱵᱚ ᱚᱱᱟ ᱴᱷᱟᱹᱠᱩᱨ ᱴᱷᱟᱹᱠᱨᱟᱹᱱᱟᱜ ᱜᱩᱱ ᱜᱟᱦᱟᱣ ᱨᱮᱱᱟᱜ ᱵᱚᱸᱜᱟ ᱵᱩᱨᱩ ᱠᱟᱱᱟ᱾ ᱟᱨ ᱚᱱᱟᱛᱮ ᱟᱹᱛᱩ ᱟᱹᱛᱩ ᱵᱚᱱ ᱫᱟᱬᱟᱱ ᱠᱟᱱᱟ᱾ ᱛᱤᱱᱟᱹᱜ ᱟᱵᱚ ᱦᱚᱲ ᱢᱮᱱᱟᱜ ᱠᱚᱫᱚ ᱢᱤᱫᱴᱟᱝ ᱢᱟᱹᱡᱷᱤ ᱥᱟᱵ ᱠᱟᱛᱮᱫ ᱟᱵᱚ ᱯᱳᱭᱞᱳ ᱢᱟᱹᱡᱷᱤ ᱴᱷᱮᱱ ᱠᱚ, ᱯᱳᱭᱞᱳ ᱢᱟᱹᱡᱷᱤ ᱟᱠᱷᱲᱟ ᱨᱮᱠᱚ ᱥᱮᱨᱮᱧᱟᱠᱚ, ᱟᱠᱷᱲᱟ ᱠᱚ ᱡᱟᱜᱟᱣᱟ, ᱟᱠᱷᱲᱟ ᱡᱟᱜᱟᱣ ᱞᱟᱞ ᱢᱟᱹᱴᱤ ᱞᱟᱜᱟᱞ ᱯᱷᱩᱞᱟ, ᱫᱩᱣᱟᱹᱨᱤ ᱡᱟᱜᱟᱣ ᱞᱟᱞ ᱢᱟᱹᱴᱤ ᱞᱟᱜᱟᱞ ᱯᱷᱩᱞᱟ, ᱞᱟᱞ ᱢᱟᱹᱴᱤ ᱥᱟᱨᱟᱢ ᱫᱩᱣᱟᱹᱨ, ᱥᱟᱨᱟᱢ ᱞᱩᱛᱩᱨ ᱫᱷᱚᱨᱚᱢᱮ ᱫᱩᱣᱟᱹᱨ, ᱟᱵᱟᱨ ᱞᱟᱞ ᱢᱟᱹᱴᱤ ᱥᱚᱨᱚᱜᱽᱯᱩᱨᱤ ᱫᱷᱚᱨᱚᱢᱮ ᱫᱩᱣᱟᱹᱨ᱾ ᱟᱫᱚ ᱚᱱᱠᱟ ᱥᱮᱨᱮᱧᱟᱠᱚ, ᱚᱲᱟᱜ ᱚᱲᱟᱜ ᱫᱟᱬᱟᱱ ᱠᱟᱱᱟ ᱠᱚ ᱟᱨ ᱥᱩᱱᱩᱢ ᱥᱤᱸᱫᱩᱨ ᱠᱚ ᱟᱬᱜᱚᱭᱮᱫᱟ᱾ ᱱᱚᱣᱟ ᱠᱷᱟᱹᱛᱤᱨ ᱛᱮᱜᱮ ᱟᱵᱚᱨᱮᱱ ᱱᱩᱠᱩ ᱡᱟᱦᱟᱸᱭ ᱫᱟᱸᱥᱟᱭ ᱨᱮᱱ ᱵᱚᱸᱜᱟ ᱫᱚ ᱴᱷᱟᱹᱠᱨᱟᱹᱱᱟᱜ ᱥᱩᱱᱩᱢ ᱥᱤᱸᱫᱩᱨ ᱜᱩᱨᱩ ᱧᱩᱛᱩᱢ ᱛᱮ ᱟᱬᱜᱚᱱᱟ᱾ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱱᱩᱠᱩ ᱯᱮᱱᱮ ᱜᱩᱨᱩ ᱧᱩᱛᱩᱢ ᱛᱮ ᱟᱸᱡᱚᱢᱚᱜᱼᱟ, ᱟᱨ ᱵᱟᱹᱠᱤ ᱜᱩᱨᱩ ᱫᱚ ᱚᱱᱟ ᱠᱷᱚᱱ ᱠᱚ ᱧᱟᱢᱟ᱾ ᱛᱟᱦᱚᱞᱮ ᱚᱱᱟ ᱚᱲᱟᱜ ᱚᱲᱟᱜ ᱟᱥᱮᱱ ᱠᱟᱛᱮ ᱥᱩᱱᱩᱢ ᱥᱤᱸᱫᱩᱨ ᱟᱬᱜᱚ ᱛᱟᱞᱟᱛᱮ ᱟᱵᱚ ᱢᱟᱹᱱᱢᱤᱭᱟᱜ ᱡᱟᱦᱟᱸ ᱱᱟᱲᱟᱯᱩᱲᱤ ᱨᱮᱠᱚ ᱧᱩᱨ ᱟᱠᱟᱱ ᱫᱚ, ᱚᱱᱟᱨᱮ ᱴᱷᱟᱹᱠᱨᱟᱹᱱ ᱟᱭᱳᱣᱟᱜ ᱩᱢᱩᱞ ᱚᱸᱰᱮ ᱥᱮᱱᱚᱜᱼᱟ᱾ ᱟᱨ ᱟᱵᱚᱨᱮᱱ ᱡᱟᱦᱟᱸᱭ ᱱᱩᱠᱩ ᱫᱟᱸᱥᱟᱭ ᱵᱚᱸᱜᱟ ᱢᱮᱱᱟᱜ ᱠᱚᱫᱚ, ᱱᱩᱠᱩ ᱫᱚ ᱮᱠᱮᱱ ᱥᱩᱱᱩᱢ ᱥᱤᱸᱫᱩᱨ ᱠᱚ ᱪᱟᱦᱟᱣᱟ᱾ ᱟᱫᱚ ᱡᱟᱦᱟᱱᱟᱜ ᱦᱟᱺᱰᱤ ᱯᱟᱹᱣᱨᱟᱹ ᱵᱟᱠᱚ ᱧᱩᱭᱟ ᱱᱩᱠᱩ᱾ ᱚᱱᱟ ᱠᱷᱟᱹᱛᱤᱨ ᱛᱮ ᱟᱵᱚ ᱫᱟᱸᱥᱟᱭ ᱫᱟᱬᱟᱱ ᱥᱮᱱ ᱠᱟᱛᱮ ᱦᱟᱺᱰᱤ ᱯᱟᱹᱣᱨᱟᱹ ᱧᱩ ᱫᱚ ᱯᱟᱯ ᱠᱟᱹᱢᱤ ᱠᱟᱱᱟ᱾ ᱟᱵᱚ ᱫᱚ ᱢᱟᱹᱡᱷᱤ ᱛᱷᱟᱱ ᱠᱷᱚᱱᱟᱜ, ᱢᱟᱹᱡᱷᱤ ᱟᱠᱷᱲᱟ ᱠᱷᱚᱱᱟᱜ ᱩᱱᱤ ᱫᱟᱸᱥᱟᱭ ᱜᱩᱨᱩ ᱵᱚᱸᱜᱟ ᱵᱚᱱ ᱩᱰᱩᱠ ᱠᱚᱣᱟ᱾ ᱟᱨ ᱢᱟᱹᱡᱷᱤ ᱦᱟᱲᱟᱢ ᱟᱹᱭᱩᱨ ᱛᱮ, ᱥᱮ ᱟᱨ ᱢᱤᱫᱴᱟᱝ ᱜᱩᱨᱩᱭ ᱥᱟᱵ ᱟᱵᱚᱱᱟ, ᱩᱱᱤ ᱡᱟᱦᱟᱸᱭ ᱫᱟᱸᱥᱟᱭ ᱨᱮᱱᱟᱜ ᱨᱮᱱ ᱠᱟᱹᱢᱤ ᱦᱚᱨᱟ ᱨᱮᱱ ᱵᱚᱸᱜᱟ ᱵᱩᱨᱩ ᱨᱮᱱ ᱥᱟᱯᱟᱵ ᱦᱚᱲ ᱠᱟᱱᱟᱭ, ᱩᱱᱤ ᱫᱟᱸᱥᱟᱭ ᱨᱮᱱᱟᱜ ᱴᱷᱮᱠᱟ ᱥᱮᱱᱚᱜᱼᱟ᱾ ᱚᱱᱟᱨᱮ ᱥᱩᱱᱩᱢ ᱥᱤᱸᱫᱩᱨ, ᱪᱟᱹᱢᱩᱴ ᱛᱟᱦᱮᱱᱟ, ᱢᱟᱱᱮ ᱥᱟᱠᱚᱢ ᱛᱟᱦᱮᱱᱟ, ᱟᱨ ᱠᱟᱡᱚᱨ ᱟᱹᱴᱤ ᱨᱮ ᱟᱭᱱᱚᱢ ᱛᱟᱦᱮᱱᱟ, ᱠᱟᱡᱚᱨ ᱟᱭᱱᱚᱢ ᱛᱟᱦᱮᱱᱟ᱾ ᱥᱮᱱᱚᱜ ᱟᱵᱚᱱ᱾ ᱛᱚ ᱱᱩᱠᱩ ᱥᱮᱛᱟᱜ ᱵᱮᱲᱟ ᱚᱸᱰᱮ ᱩᱰᱩᱠ ᱠᱟᱛᱮᱫ ᱢᱟᱹᱡᱷᱤ ᱟᱠᱷᱲᱟ ᱨᱮ ᱟᱨᱦᱚᱸ ᱛᱟᱨᱟᱥᱤᱧ ᱵᱮᱲᱟ ᱦᱮᱡ ᱠᱟᱛᱮᱫ ᱵᱟᱭ ᱠᱚ ᱦᱩᱭᱩᱜᱼᱟ᱾ ᱡᱟᱦᱟᱸᱭ ᱫᱟᱸᱥᱟᱭ ᱮᱱᱮᱡ ᱥᱮᱱ ᱠᱟᱛᱮᱫ ᱦᱟᱱᱛᱮ ᱱᱟᱛᱮ ᱚᱱᱟ ᱛᱮᱦᱚᱸ ᱵᱟᱠᱚ ᱥᱮᱱᱚᱜᱼᱟ᱾ ᱟᱫᱚ ᱜᱩᱨᱩ ᱩᱰᱩᱠ ᱨᱮᱱᱟᱜ ᱥᱮᱨᱮᱧ ᱢᱮᱱᱟᱜ ᱛᱟᱵᱚᱱᱟ, ᱟᱵᱟᱨ ᱜᱩᱨᱩ ᱵᱟᱭ ᱠᱚ ᱨᱮᱱᱟᱜ ᱥᱮᱨᱮᱧ ᱢᱮᱱᱟᱜ ᱛᱟᱵᱚᱱᱟ᱾ ᱚᱱᱟᱛᱮ ᱥᱩᱱᱩᱢ ᱥᱤᱸᱫᱩᱨ ᱫᱚ ᱚᱲᱟᱜ ᱚᱲᱟᱜ ᱵᱚᱱ ᱟᱥᱮᱱᱟ᱾ ᱟᱨ ᱦᱟᱺᱰᱤ ᱯᱟᱹᱣᱨᱟᱹ ᱱᱩᱠᱩ ᱵᱚᱸᱜᱟ ᱵᱩᱨᱩ ᱵᱟᱠᱚ ᱪᱟᱦᱟᱣᱟ᱾ ᱚᱱᱟᱛᱮ ᱟᱵᱚ ᱦᱚᱸ ᱦᱟᱺᱰᱤ ᱯᱟᱹᱣᱨᱟᱹ ᱵᱟᱵᱚᱱ ᱧᱩᱭᱟ᱾ ᱚᱱᱟᱛᱮ ᱚᱲᱟᱜ, ᱫᱮᱥ ᱫᱤᱥᱚᱢ, ᱥᱮᱨᱮᱧ ᱨᱮᱵᱚᱱ ᱞᱟᱹᱭᱫᱟ ᱡᱮ, "ᱫᱮᱥ ᱫᱟᱬᱟᱱ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ, ᱥᱩᱱᱩᱢᱮ ᱥᱤᱸᱫᱩᱨ ᱞᱟᱹᱜᱤᱫ ᱜᱩᱨᱩ ᱦᱚᱸ ᱵᱷᱩᱣᱟᱹᱝ ᱥᱟᱰᱮ ᱠᱟᱱ, ᱠᱟᱡᱚᱨ ᱟᱭᱱᱚᱢ ᱞᱟᱹᱜᱤᱫ ᱥᱮ ᱵᱟᱦᱟ ᱴᱩᱥᱟᱹ ᱞᱟᱹᱜᱤᱫ ᱪᱮᱞᱟ ᱦᱚᱸ ᱠᱟᱸᱥᱟᱭ ᱨᱟᱣᱟᱜ ᱠᱟᱱ᱾" ᱚᱠᱟ ᱨᱮᱦᱚᱸ ᱟᱵᱚᱣᱟᱜ ᱡᱮ ᱛᱟᱯᱟᱢ ᱞᱟᱹᱜᱤᱫ ᱥᱮ ᱛᱩᱯᱩᱫ ᱞᱟᱹᱜᱤᱫ ᱥᱮ ᱟᱵᱚᱨᱮᱱ ᱵᱚᱸᱜᱟ ᱠᱚ ᱜᱚᱡ ᱦᱚᱪᱚᱭᱮᱱᱟ, ᱩᱱᱟᱹᱜ ᱯᱚᱭᱫᱚᱝ ᱟᱹᱠᱤᱞᱟᱱ, ᱩᱱᱟᱹᱜ ᱡᱮ ᱠᱚᱢ ᱟᱹᱠᱤᱞᱟᱱ ᱟᱵᱚᱨᱮᱱ ᱵᱚᱸᱜᱟ ᱵᱩᱨᱩ ᱫᱚᱠᱚ ᱵᱟᱝ ᱠᱟᱱᱟ᱾ ᱚᱱᱟᱛᱮ ᱟᱵᱚ ᱚᱲᱟᱜ ᱫᱩᱣᱟᱹᱨ ᱫᱚ ᱟᱥᱮᱱ ᱠᱚᱣᱟ ᱵᱚᱱ, ᱫᱮᱥ ᱫᱟᱬᱟᱱ ᱫᱤᱥᱚᱢ ᱥᱟᱸᱜᱷᱟᱨ, ᱟᱵᱚ ᱥᱮᱨᱮᱧ ᱨᱮᱜᱮ ᱱᱚᱣᱟ ᱠᱟᱛᱷᱟ ᱢᱮᱱᱟᱜᱼᱟ᱾ ᱟᱨ ᱱᱚᱝᱠᱟ ᱟᱸᱡᱚᱢᱚᱜ ᱠᱟᱱᱟ ᱵᱟᱝᱢᱟ ᱟᱭᱱᱚᱢ ᱠᱟᱡᱚᱞ ᱵᱟᱭᱨᱟ ᱵᱚᱸᱜᱟ ᱠᱩᱲᱤ ᱟᱵᱚᱨᱮᱱ ᱜᱮ ᱪᱷᱟᱹᱛᱤᱠ ᱠᱚ ᱵᱟᱜᱟᱣᱟᱜ ᱠᱤᱱᱟ ᱥᱮ ᱟᱹᱛᱠᱤᱨ ᱠᱟᱜ ᱠᱤᱱᱟ ᱠᱚ, ᱩᱱᱠᱤᱱ ᱯᱟᱸᱡᱟ ᱞᱟᱹᱜᱤᱫ ᱜᱮ ᱵᱷᱩᱣᱟᱹᱝ ᱨᱮ ᱵᱟᱝᱢᱟ ᱟᱜᱼᱥᱟᱨ ᱫᱚᱦᱚ ᱠᱟᱛᱮ ᱟᱨᱦᱚᱸ ᱠᱩᱲᱤ ᱨᱩᱯ ᱥᱟᱡᱽ ᱠᱟᱛᱮ ᱯᱟᱸᱡᱟ ᱥᱮ ᱞᱟᱹᱲᱦᱟᱹᱭ, ᱱᱚᱜᱼᱚ ᱱᱚᱝᱠᱟ ᱢᱤᱫᱴᱮᱱ ᱟᱹᱰᱤ ᱟᱸᱡᱚᱢᱚᱜ ᱠᱟᱱᱟ᱾ ᱡᱚᱢᱥᱤᱢ ᱵᱤᱱᱛᱤ ᱪᱮᱫ ᱢᱮᱱᱫᱟᱭ? ᱦᱮᱸ, ᱫᱟᱸᱥᱟᱭ ᱨᱮᱱᱟᱜ ᱱᱚᱣᱟ ᱟᱵᱚᱣᱟᱜ ᱦᱤᱸᱥ ᱨᱮ ᱱᱚᱣᱟ ᱛᱚᱛᱛᱷᱚ ᱨᱮ ᱟᱹᱰᱤ ᱦᱚᱲ ᱱᱚᱝᱠᱟ ᱠᱚ ᱢᱮᱱᱟ ᱡᱮ ᱠᱩᱲᱤ ᱦᱚᱯᱚᱱ ᱥᱟᱡᱽ ᱠᱟᱛᱮᱫ ᱠᱚᱲᱟ ᱦᱚᱯᱚᱱ ᱩᱱᱠᱤᱱ ᱡᱟᱦᱟᱸᱭ ᱟᱵᱚᱨᱮᱱ ᱠᱩᱲᱤ ᱜᱤᱫᱽᱨᱟᱹ ᱠᱚ, ᱵᱚᱸᱜᱟ ᱠᱩᱲᱤ ᱠᱚ ᱟᱹᱛᱠᱤᱨ ᱟᱠᱟᱫ ᱠᱤᱱ ᱫᱚ, ᱩᱱᱠᱩ ᱠᱚ ᱯᱟᱸᱡᱟᱭᱮᱫ ᱠᱚᱣᱟ ᱛᱟᱯᱟᱢ ᱞᱟᱹᱜᱤᱫ᱾ ᱡᱚᱛᱚ ᱠᱩᱲᱤ ᱦᱚᱯᱚᱱ ᱠᱚ ᱥᱟᱡᱽ ᱟᱠᱟᱱᱟ᱾ ᱱᱚᱣᱟ ᱫᱚ ᱢᱟᱹᱱᱢᱤ ᱟᱠᱚ ᱢᱚᱪᱟᱛᱮ ᱞᱟᱹᱭ ᱨᱮᱱᱟᱜ ᱵᱮᱱᱟᱣ ᱠᱟᱛᱷᱟ ᱠᱟᱱᱟ᱾ ᱟᱥᱚᱞᱮ ᱱᱩᱠᱩ ᱫᱚ ᱚᱱᱠᱟ ᱫᱚ ᱠᱩᱲᱤ ᱦᱚᱯᱚᱱ ᱪᱷᱚᱱᱫᱚ ᱥᱟᱡᱽ ᱫᱚ ᱵᱟᱠᱚ ᱥᱟᱡᱽ ᱠᱟᱱᱟ᱾ ᱱᱩᱠᱩ ᱫᱚ ᱴᱷᱟᱹᱠᱩᱨ ᱟᱨ ᱴᱷᱟᱹᱠᱨᱟᱹᱱᱟᱜ ᱞᱤᱞᱟᱹ ᱠᱚᱨᱟᱣ ᱞᱟᱹᱜᱤᱫ, ᱚᱱᱟ ᱩᱱᱠᱤᱱᱟᱜ ᱜᱟᱦᱟᱣ ᱞᱟᱹᱜᱤᱫ ᱜᱮ ᱚᱱᱟ ᱫᱚ ᱮᱠᱮᱱ ᱠᱩᱲᱤ ᱫᱚ ᱵᱟᱠᱚ ᱥᱟᱡᱚᱜᱼᱟ᱾ ᱟᱵᱚ ᱠᱩᱲᱤ ᱦᱚᱯᱚᱱ ᱞᱮᱠᱟ ᱛᱚ ᱱᱩᱠᱩ ᱫᱚ ᱠᱚᱲᱟ ᱜᱤᱫᱽᱨᱟᱹ ᱠᱚ ᱴᱷᱟᱹᱠᱨᱟᱹᱱ ᱟᱭᱳᱣᱟᱜ ᱱᱚᱣᱟ ᱥᱟᱹᱲᱤ ᱛᱮᱠᱚ ᱫᱷᱩᱛᱤᱜ ᱟᱠᱚ, ᱥᱮ ᱩᱱᱤᱭᱟᱜ ᱥᱟᱝᱠᱷᱟ ᱠᱚ ᱦᱚᱨᱚᱜᱟ᱾ ᱞᱩᱛᱩᱨ ᱨᱮ ᱢᱟᱹᱠᱲᱤ ᱠᱚ ᱦᱚᱨᱚᱜᱟ ᱴᱷᱟᱹᱠᱨᱟᱹᱱᱟᱜ, ᱥᱮ ᱞᱤᱯᱷᱩᱨ ᱯᱟᱭᱜᱚᱱ ᱴᱷᱟᱹᱠᱩᱨᱟᱜ ᱠᱚ ᱛᱚᱞᱟ, ᱢᱟᱨᱟᱜ ᱯᱤᱧᱪᱟᱹᱨ ᱵᱚᱦᱚᱜ ᱨᱮᱠᱚ ᱛᱚᱞᱟ᱾ ᱟᱵᱚᱨᱮᱱ ᱫᱚ ᱡᱟᱦᱟᱸᱭ ᱴᱷᱟᱹᱠᱩᱨ ᱨᱩᱯ ᱫᱚ ᱢᱟᱨᱟᱜ ᱨᱩᱯ ᱨᱮ ᱢᱮᱱᱟᱭᱟ᱾ ᱟᱵᱚ ᱮᱸᱜᱟ ᱢᱟᱨᱟᱜ ᱛᱚ ᱯᱤᱧᱪᱟᱹᱨ ᱵᱟᱝ ᱛᱟᱦᱮᱱᱟ᱾ ᱛᱟᱦᱚᱞᱮ ᱠᱩᱲᱤ ᱦᱚᱯᱚᱱᱮ ᱥᱟᱡᱽ ᱟᱠᱟᱱᱟ, ᱟᱨᱦᱚᱸ ᱵᱚᱦᱚᱜ ᱨᱮ ᱢᱟᱨᱟᱜ ᱮ ᱛᱚᱞ ᱠᱟᱫᱟ, ᱚᱱᱟ ᱫᱚ ᱵᱟᱭ ᱦᱩᱭᱩᱜᱼᱟ᱾ ᱛᱟᱦᱚᱞᱮ ᱟᱵᱚ ᱡᱟᱦᱟᱸ ᱢᱟᱨᱟᱜ ᱨᱩᱯ ᱨᱮ ᱢᱚᱧᱪᱚᱯᱩᱨ ᱨᱮ ᱴᱷᱟᱹᱠᱩᱨ ᱴᱷᱟᱹᱠᱨᱟᱹᱱ ᱢᱮᱱᱟᱜ ᱠᱤᱱ ᱫᱚ, ᱥᱮᱸᱜᱮᱞ ᱛᱤᱛᱤ ᱵᱚᱱ ᱢᱮᱛᱟ ᱠᱤᱱ ᱫᱚ, ᱱᱩᱠᱤᱱ ᱟᱹᱰᱤᱭᱟᱹ ᱢᱟᱨᱟᱜ ᱨᱩᱯ ᱨᱮ, ᱠᱚᱲᱟ ᱢᱟᱨᱟᱜ ᱨᱩᱯ ᱨᱮ ᱴᱷᱟᱹᱠᱩᱨ ᱢᱮᱱᱟᱭᱟ, ᱱᱩᱭᱟᱜ ᱫᱚ ᱢᱟᱨᱟᱜ ᱠᱚᱞᱜᱟ ᱢᱮᱱᱟᱜᱼᱟ, ᱡᱟᱦᱟᱸ ᱢᱟᱨᱟᱜ ᱯᱤᱧᱪᱟᱹᱨ ᱢᱮᱱᱟᱜᱼᱟ᱾ ᱟᱨ ᱠᱩᱲᱤ ᱢᱟᱨᱟᱜ ᱨᱩᱯ ᱨᱮ, ᱮᱸᱜᱟ ᱢᱟᱨᱟᱜ ᱨᱩᱯ ᱨᱮ ᱩᱱᱤ ᱮᱸᱜᱟ ᱢᱟᱨᱟᱜ ᱢᱮᱱᱟᱭᱟ, ᱴᱷᱟᱹᱠᱨᱟᱹᱱ ᱢᱮᱱᱟᱭᱟ, ᱩᱱᱤᱭᱟᱜ ᱫᱚ ᱚᱱᱠᱟ ᱡᱮᱞᱮᱧ ᱩᱵ ᱵᱟᱝ ᱛᱟᱦᱮᱱ ᱛᱟᱭᱟ, ᱚᱱᱟ ᱯᱤᱧᱪᱟᱹᱨ ᱵᱟᱝ ᱛᱟᱦᱮᱱᱟ᱾ ᱠᱟᱡᱮ ᱚᱱᱮ ᱡᱮ ᱦᱚᱲ ᱡᱟᱦᱟᱸ ᱠᱚ ᱞᱟᱹᱭᱮᱫ ᱫᱚ, ᱱᱚᱣᱟ ᱫᱚ ᱦᱚᱲᱟᱜ ᱵᱮᱱᱟᱣ ᱠᱟᱛᱷᱟ, ᱡᱚᱢᱥᱤᱢ ᱵᱤᱱᱛᱤ ᱨᱮᱱᱟᱜ ᱠᱟᱛᱷᱟ ᱫᱚ ᱵᱟᱝ ᱠᱟᱱᱟ᱾ ᱠᱩᱲᱤ ᱦᱚᱯᱚᱱ ᱫᱚ ᱟᱵᱚ ᱦᱚᱲ ᱫᱚ ᱪᱷᱚᱫᱽᱫᱚ ᱵᱮᱥ ᱠᱟᱛᱮ ᱠᱚ ᱛᱟᱯᱟᱢ ᱟᱠᱚ, ᱛᱩᱯᱩᱫ ᱟᱠᱚ, ᱚᱱᱠᱟᱱᱟᱜ ᱯᱳᱭᱫᱚᱝᱟᱜ ᱫᱷᱚᱨᱚᱢ ᱫᱚ ᱵᱟᱝ ᱠᱟᱱ ᱛᱟᱵᱚᱱᱟ᱾ ᱱᱟᱦᱟᱜ ᱨᱮᱱ ᱟᱨᱦᱚᱸ ᱟᱹᱰᱤ ᱦᱚᱲ ᱫᱚ ᱱᱚᱝᱠᱟ ᱠᱚ ᱢᱮᱱ ᱮᱫᱟ ᱡᱮ ᱵᱷᱩᱣᱟᱹᱝ ᱨᱮ ᱥᱟᱨ ᱫᱚᱦᱚ ᱠᱟᱛᱮᱫ, ᱟᱨ ᱞᱟᱛᱟᱨ ᱨᱮ ᱡᱟᱦᱟᱸ ᱟᱜ ᱢᱮᱱᱟᱜ ᱫᱚ, ᱵᱷᱩᱣᱟᱹᱝ ᱨᱮᱱᱟᱜ ᱟᱜ, ᱚᱱᱟᱛᱮ ᱩᱱᱤ ᱟᱹᱛᱠᱤᱨ ᱟᱠᱟᱫ ᱠᱤᱱᱟᱹ ᱠᱚ ᱵᱟᱨᱭᱟ ᱠᱩᱲᱤ ᱦᱚᱯᱚᱱ, ᱟᱵᱚᱨᱮᱱ ᱠᱩᱲᱤ ᱜᱤᱫᱽᱨᱟᱹ, ᱩᱱᱠᱤᱱ ᱯᱟᱸᱡᱟᱭᱮᱫ ᱠᱚᱣᱟ ᱠᱤᱱ, ᱯᱟᱸᱡᱟᱭᱮᱫ ᱠᱤᱱᱟᱹ ᱠᱚ, ᱟᱨ ᱚᱱᱟ ᱟᱜ, ᱥᱟᱨ ᱩᱰᱩᱠ ᱠᱟᱛᱮ ᱟᱜ ᱛᱮᱠᱚ ᱛᱩᱧ ᱠᱚᱣᱟ, ᱱᱚᱝᱠᱟ ᱛᱩᱯᱩᱧᱟᱠᱚ᱾ ᱢᱮᱱᱠᱷᱟᱱ ᱟᱵᱚᱣᱟᱜ ᱡᱟᱦᱟᱸ ᱵᱷᱩᱣᱟᱹᱝ ᱠᱟᱱ ᱫᱚ, ᱦᱩᱫᱩᱲ ᱵᱷᱩᱣᱟᱹᱝ ᱠᱟᱱ ᱫᱚ, ᱱᱚᱣᱟ ᱫᱚ ᱚᱱᱟ ᱥᱟᱨ ᱫᱚᱦᱚ ᱨᱮᱱᱟᱜ ᱫᱚ ᱵᱟᱝ, ᱠᱷᱚᱞ ᱫᱚ ᱵᱟᱝ ᱠᱟᱱᱟ, ᱱᱚᱣᱟ ᱫᱚ ᱦᱚᱲᱢᱚ ᱠᱷᱚᱞ ᱠᱟᱱᱟ᱾ ᱱᱚᱣᱟ ᱡᱟᱦᱟᱸ ᱵᱷᱩᱣᱟᱹᱝ ᱢᱮᱱᱟᱜ ᱫᱚ, ᱱᱚᱣᱟ ᱵᱷᱩᱣᱟᱹᱝ ᱨᱮ ᱟᱜ ᱫᱚᱦᱚ ᱨᱮ, ᱟᱜ ᱫᱚ ᱢᱮᱱᱟᱜ ᱜᱮ, ᱥᱟᱨ ᱫᱚᱦᱚ ᱠᱟᱛᱮ ᱡᱮ ᱢᱤᱫᱴᱟᱝ ᱦᱚᱲᱮ ᱵᱷᱩᱣᱟᱹᱝ ᱮ ᱨᱩᱭᱟ, ᱱᱚᱝᱠᱟᱱᱟᱜ ᱫᱚ ᱵᱟᱭ ᱦᱩᱭ ᱫᱟᱲᱮᱭᱟᱜᱼᱟ᱾ ᱪᱮᱫᱟᱜ ᱚᱱᱟ ᱵᱷᱩᱣᱟᱹᱝ ᱡᱚᱠᱷᱚᱱ ᱞᱟᱛᱟᱨ ᱥᱮᱫ ᱫᱚᱦᱚ ᱠᱟᱛᱮ ᱵᱷᱩᱣᱟᱹᱝ ᱨᱩᱜᱼᱟ, ᱚᱱᱟ ᱥᱟᱨ ᱢᱟ ᱵᱟᱝ ᱛᱟᱦᱮᱱ᱾ ᱟᱵᱟᱨ ᱜᱚᱜ ᱠᱟᱛᱮ ᱡᱩᱫᱤ ᱱᱚᱝᱠᱟᱱ ᱢᱤᱫᱴᱟᱝ ᱦᱚᱲ ᱟᱱᱰᱮᱞ ᱵᱟᱹᱱᱩᱭᱟ ᱡᱮ ᱜᱚᱜ ᱠᱟᱛᱮ ᱵᱷᱩᱣᱟᱹᱝ ᱮ ᱨᱩᱭᱟ ᱟᱨ ᱥᱟᱨ ᱛᱟᱦᱮᱱᱟ, ᱚᱱᱟ ᱫᱚ ᱵᱟᱭ ᱫᱚᱦᱚ ᱫᱟᱲᱮᱭᱟᱜᱼᱟ᱾ ᱟᱨ ᱡᱟᱦᱟᱸ ᱟᱜ ᱠᱟᱱ ᱫᱚ, ᱚᱱᱟ ᱫᱚ ᱦᱚᱲᱢᱚ ᱟᱜ ᱠᱟᱱᱟ᱾ ᱦᱚᱲᱢᱚ ᱨᱮ ᱡᱟᱦᱟᱸ ᱛᱚᱬᱮ ᱥᱩᱛᱟᱹᱢ ᱛᱮ ᱦᱚᱲᱢᱚ ᱠᱷᱚᱞ ᱨᱮ ᱛᱚᱬᱮ ᱥᱩᱛᱟᱹᱢ ᱛᱮ ᱡᱤᱣᱤ ᱟᱹᱛᱤᱧ ᱞᱟᱹᱜᱤᱫ ᱴᱷᱟᱹᱠᱩᱨᱮ ᱢᱮᱱᱟᱭ, ᱡᱤᱣᱤ ᱢᱮᱱᱟᱭ ᱫᱚ, ᱚᱱᱟ ᱱᱟᱹᱴᱠᱟᱹ ᱛᱟᱨᱠᱚ ᱞᱟᱹᱜᱤᱫ ᱚᱱᱟ ᱫᱚ ᱟᱜ ᱛᱮ ᱵᱷᱩᱝᱚᱜ ᱠᱟᱱᱟ᱾ ᱚᱱᱟᱛᱮ ᱡᱟᱦᱟᱸᱭ ᱠᱚ ᱞᱟᱹᱭᱫᱟ ᱡᱮ ᱛᱟᱯᱟᱢ ᱛᱩᱯᱩᱫ ᱞᱟᱹᱜᱤᱫ ᱱᱚᱣᱟ ᱟᱵᱚᱣᱟᱜ ᱫᱟᱸᱥᱟᱭ ᱥᱤᱨᱡᱚᱱ ᱟᱠᱟᱱᱟ, ᱟᱵᱚᱨᱮᱱ ᱩᱱᱠᱤᱱ ᱠᱩᱲᱤ ᱜᱤᱫᱽᱨᱟᱹ ᱠᱚ ᱟᱹᱛᱠᱤᱨ ᱟᱠᱟᱫ ᱠᱤᱱ ᱠᱷᱟᱹᱛᱤᱨ ᱛᱮ ᱦᱟᱭ ᱦᱟᱭ ᱫᱟᱵᱚᱱ, ᱠᱟᱛᱷᱟ ᱫᱚ ᱚᱱᱠᱟ ᱫᱚ ᱵᱟᱝ ᱠᱟᱱᱟ᱾ ᱟᱫᱚ ᱢᱟᱹᱱᱢᱤ ᱱᱟᱲᱟ ᱯᱟᱹᱲᱤ ᱨᱮᱵᱚᱱ ᱧᱩᱨ ᱟᱠᱟᱱ ᱠᱷᱟᱹᱛᱤᱨ ᱛᱮ, ᱚᱱᱟ ᱱᱟᱲᱟ ᱠᱷᱚᱱᱟᱜ ᱫᱩᱜ ᱞᱟᱹᱜᱤᱫ ᱛᱮ ᱡᱚᱠᱷᱚᱱ ᱥᱮᱨᱮᱧ ᱞᱟᱦᱟᱨᱮ ᱱᱩᱠᱩᱣᱟᱜ ᱦᱟᱭ ᱦᱟᱭ ᱠᱟᱛᱷᱟ ᱜᱮ ᱩᱰᱩᱠ ᱠᱟᱱᱟ᱾ ᱚᱱᱟᱛᱮ ᱫᱟᱸᱥᱟᱭ ᱨᱮᱱᱟᱜ ᱫᱚ ᱴᱷᱟᱹᱠᱩᱨ ᱴᱷᱟᱹᱠᱨᱟᱹᱱ ᱟᱨᱟᱫᱷᱚᱱ ᱨᱮᱱᱟᱜ ᱠᱟᱹᱢᱤ ᱦᱚᱨᱟ ᱠᱟᱱᱟ, ᱛᱟᱯᱟᱢ ᱛᱩᱯᱩᱫ ᱨᱮᱱᱟᱜ ᱫᱚ ᱵᱟᱝ ᱠᱟᱱᱟ᱾ ᱟᱵᱚ ᱫᱟᱸᱥᱟᱭ ᱨᱮᱱᱟᱜ ᱦᱤᱸᱥ ᱨᱮ ᱟᱵᱚᱣᱟᱜ ᱦᱚᱲᱢᱚ ᱜᱮ ᱢᱤᱫᱴᱟᱝ ᱦᱩᱫᱩᱲ ᱵᱷᱩᱣᱟᱹᱝ ᱠᱟᱱᱟ᱾ ᱱᱚᱣᱟ ᱨᱮ ᱟᱵᱚᱣᱟᱜ ᱛᱚᱲᱮ ᱥᱩᱛᱟᱹᱢ ᱛᱮ ᱜᱟᱜ ᱢᱮᱱᱟᱜᱼᱟ, ᱵᱷᱩᱣᱟᱹᱝ ᱰᱟᱹᱱᱴᱤᱡ ᱢᱮᱱᱟᱜᱼᱟ᱾ ᱱᱚᱣᱟ ᱵᱷᱩᱣᱟᱹᱝ ᱰᱟᱹᱱᱴᱤᱡ ᱟᱵᱚᱣᱟᱜ ᱦᱚᱲᱢᱚ ᱨᱮᱱᱟᱜ ᱡᱟᱦᱟᱸ ᱵᱤᱥᱤ ᱡᱟᱝ, ᱢᱟᱱᱮ ᱟᱵᱚᱣᱟᱜ ᱥᱯᱟᱭᱱᱟᱞ ᱠᱚᱨᱰ ᱢᱮᱱᱟᱜᱼᱟ, ᱟᱵᱚᱣᱟᱜ ᱛᱚᱲᱮ ᱥᱩᱛᱟᱹᱢ ᱥᱮ ᱡᱮ ᱥᱤᱨᱟ ᱛᱮ ᱟᱵᱚᱣᱟᱜ ᱦᱚᱲᱢᱚ ᱜᱟᱜ ᱢᱮᱱᱟᱜᱼᱟ᱾ ᱟᱫᱚ ᱴᱷᱟᱹᱠᱩᱨ ᱟᱨ ᱟᱨᱟᱫᱷᱚᱱ ᱨᱮ ᱢᱟᱹᱱᱢᱤ ᱟᱠᱚ ᱥᱮᱨᱮᱧ ᱮᱫᱟ ᱠᱚ, ᱟᱵᱚ ᱟᱠᱚᱣᱟᱜ ᱱᱚᱣᱟ ᱴᱷᱟᱹᱠᱩᱨ ᱚᱠᱟ ᱞᱮᱠᱟ ᱦᱚᱲᱢᱚ ᱡᱤᱣᱤ ᱨᱮ, ᱡᱤᱣᱤ ᱨᱩᱯ ᱨᱮ ᱢᱮᱱᱟᱭᱟ, ᱟᱨᱟᱫᱷᱚᱱ ᱫᱟᱠᱚ, ᱚᱱᱟ ᱨᱮᱱᱟᱜ ᱟᱵᱚ ᱠᱟᱹᱴᱤᱡ ᱟᱵᱚ ᱵᱚᱱ ᱥᱮᱨᱮᱧᱟ ᱵᱚᱱ ᱠᱟᱹᱴᱤᱡ ᱚᱰᱚᱝᱚᱜᱼᱟ᱾ ᱦᱟᱭ ᱨᱮ, ᱦᱟᱭ ᱨᱮ, ᱱᱟᱨᱟᱭᱚᱱ ᱚᱰᱚᱝ ᱵᱷᱟᱭᱨᱚ ᱵᱮᱲᱟᱭ ᱨᱟᱠᱟᱵ ᱮᱱ, ᱱᱟᱞᱟᱝ ᱥᱮᱴᱮᱨ ᱵᱷᱟᱭᱨᱚ ᱵᱮᱲᱟᱭ ᱦᱟᱹᱥᱩᱲᱚᱜ᱾ ᱦᱟᱭ ᱨᱮ, ᱦᱟᱭ ᱨᱮ, ᱛᱟᱺᱜᱤᱧ ᱢᱮᱥᱮ ᱵᱷᱟᱭᱨᱚ, ᱛᱟᱺᱜᱤᱧ ᱢᱮᱥᱮ ᱦᱚ, ᱵᱷᱩᱣᱟᱹᱝ ᱰᱟᱹᱱᱴᱤᱡ ᱵᱷᱟᱭᱨᱚ ᱨᱚᱪᱚᱲ ᱟᱠᱟᱱ ᱛᱤᱧ ᱛᱚᱲᱮ ᱥᱩᱛᱟᱹᱢ᱾ ᱵᱷᱟᱨᱚᱭ ᱱᱟᱥᱮ ᱱᱟᱪᱩᱨ ᱠᱮ᱾ ᱵᱷᱟᱭᱨᱚ ᱫᱚ ᱴᱷᱟᱹᱠᱩᱨ ᱠᱟᱱᱟᱭ, ᱵᱷᱟᱭᱨᱚ ᱜᱩᱨᱩ ᱨᱩᱯ ᱨᱮ ᱢᱟᱹᱱᱢᱤ ᱛᱟᱞᱟᱨᱮ ᱟᱬᱜᱚ ᱟᱠᱟᱱᱟᱭ᱾ ᱱᱩᱭ ᱜᱮ ᱢᱟᱹᱱᱢᱤᱭᱟᱜ ᱡᱤᱣᱤ ᱨᱮ, ᱢᱟᱹᱱᱢᱤᱭᱟᱜ ᱦᱩᱫᱩᱲ ᱵᱷᱩᱣᱟᱹᱝ ᱨᱮ, ᱵᱷᱩᱣᱟᱹᱝ ᱨᱩᱯᱤ ᱦᱚᱲᱢᱚ ᱨᱮᱱᱟᱜ ᱵᱷᱩᱣᱟᱹᱝ ᱰᱟᱹᱱᱴᱤᱡ ᱨᱚᱪᱚᱫ ᱟᱠᱟᱱᱟ, ᱛᱚᱬᱮ ᱥᱩᱛᱟᱹᱢ ᱛᱚᱯᱟᱜ ᱟᱠᱟᱱᱟ᱾ ᱛᱚᱬᱮ ᱥᱩᱛᱟᱹᱢ ᱟᱨ ᱵᱷᱩᱣᱟᱹᱝ ᱰᱟᱹᱱᱴᱤᱡ ᱡᱩᱫᱤ ᱨᱚᱪᱚᱫᱚᱜᱼᱟ, ᱛᱚᱯᱟᱜᱚᱜᱼᱟ, ᱵᱷᱩᱣᱟᱹᱝ ᱵᱟᱝ ᱥᱟᱰᱮᱭᱟ, ᱦᱚᱲᱢᱚ ᱵᱷᱩᱝ ᱨᱮ ᱵᱷᱩᱣᱟᱹᱝ ᱵᱟᱝ ᱛᱟᱨᱠᱚᱜᱼᱟ᱾ ᱛᱟᱦᱞᱮ ᱩᱱᱤ ᱢᱟᱹᱱᱢᱤ ᱴᱷᱟᱹᱠᱩᱨ ᱴᱷᱮᱱᱮ ᱢᱮᱱᱫᱟ, ᱮᱦᱳ ᱴᱷᱟᱹᱠᱩᱨ, ᱟᱞᱟᱝ ᱡᱚᱠᱷᱚᱱ ᱞᱟᱝ ᱩᱰᱩᱠ ᱮᱱᱟ, ᱢᱮᱱᱟ ᱡᱤᱭᱚᱱ ᱨᱟᱸᱫᱟᱨᱮ ᱞᱟᱝ ᱮᱛᱚᱦᱚᱵ ᱠᱮᱫᱟ, ᱵᱮᱲᱟᱭ ᱨᱟᱠᱟᱵ ᱮᱱᱟ᱾ ᱟᱞᱟᱝ ᱡᱚᱠᱷᱚᱱ ᱞᱟᱝ ᱥᱮᱴᱮᱨᱚᱜᱼᱟ, ᱵᱮᱲᱟᱭ ᱦᱟᱹᱥᱩᱨᱚᱜᱼᱟ᱾ ᱛᱟᱦᱞᱮ ᱱᱤᱛᱚᱜ ᱵᱷᱩᱣᱟᱹᱝ ᱰᱟᱹᱱᱴᱤᱡ ᱨᱚᱪᱚᱫ ᱟᱠᱟᱱ ᱛᱤᱧᱟᱹ, ᱢᱮᱱᱟᱹᱧ ᱢᱟᱹᱱᱢᱤᱭᱟᱜ ᱦᱚᱲᱢᱚ ᱵᱷᱩᱣᱟᱹᱝ ᱵᱟᱝ ᱥᱟᱰᱮ ᱠᱟᱱᱟ᱾ ᱱᱚᱣᱟ ᱡᱩᱫᱤᱢ ᱠᱷᱚᱸᱡᱟ ᱠᱟᱹᱛᱤᱧᱟ, ᱱᱚᱣᱟ ᱡᱩᱫᱤᱢ ᱡᱚᱲᱚᱱ ᱠᱟᱹᱛᱤᱧᱟ, ᱛᱟᱦᱞᱮ ᱫᱮᱥ ᱫᱤᱥᱚᱢ ᱨᱮᱱᱟᱜ ᱦᱚᱲᱢᱚ ᱡᱤᱣᱤ ᱛᱟᱞᱟᱛᱮ, ᱦᱚᱲᱢᱚ ᱨᱩᱯᱤ ᱡᱤᱣᱤ ᱛᱟᱞᱟᱨᱮ ᱴᱷᱟᱹᱠᱩᱨ ᱟᱢ ᱢᱮᱱᱟᱢ ᱫᱚ, ᱴᱷᱟᱹᱠᱩᱨ ᱡᱤᱣᱤ, ᱦᱮ ᱵᱷᱟᱭᱨᱚ, ᱟᱢᱤᱧ ᱟᱥᱮᱱ ᱟᱹᱪᱩᱨ ᱠᱮᱢᱟ᱾ ᱱᱚᱣᱟ ᱠᱟᱛᱷᱟ ᱢᱟᱹᱱᱢᱤᱭᱟᱜ ᱟᱨᱟᱫᱷᱚᱱ ᱨᱮ ᱱᱚᱣᱟ ᱠᱟᱛᱷᱟ ᱠᱚ ᱞᱟᱹᱭᱫᱟ᱾ ᱟᱨᱦᱚᱸ ᱢᱟᱱᱮ ᱥᱟᱥᱛᱨᱚ ᱠᱟᱛᱷᱟ, ᱡᱚᱢᱥᱤᱢ ᱵᱤᱱᱛᱤ ᱨᱮᱱᱟᱝ ᱛᱮᱛᱮᱫ ᱠᱟᱛᱷᱟ ᱢᱤᱫ ᱢᱤᱫᱴᱟᱝ ᱫᱤᱱᱟᱹᱢ ᱴᱤᱵᱷᱤ ᱨᱮ ᱱᱚᱝᱠᱟ ᱜᱮ ᱦᱟᱯᱮᱱ ᱫᱤᱱ ᱨᱮ ᱩᱫᱩᱜᱚᱜᱼᱟ᱾ ᱟᱨᱦᱚᱸ ᱱᱚᱝᱠᱟ ᱵᱟᱰᱟᱭ ᱞᱟᱹᱜᱤᱫ ᱥᱮ ᱥᱟᱥᱛᱨᱚ ᱠᱟᱛᱷᱟ ᱵᱟᱰᱟᱭ ᱫᱚᱦᱚ ᱞᱟᱹᱜᱤᱫ ᱫᱤᱱᱟᱹᱢ ᱴᱤᱵᱷᱤ ᱥᱟᱵᱥᱠᱨᱟᱭᱤᱵ ᱟᱵᱚᱱ᱾ ᱡᱚᱦᱟᱨ᱾